ᱠᱚ᱾ ᱦᱮᱸ, ᱟᱫᱚ ᱠᱟᱛᱷᱟ ᱫᱚ ᱦᱩᱭᱩᱜ ᱠᱟᱱᱟ ᱪᱮᱫ, ᱢᱟᱱᱮ ᱟᱵᱚ ᱫᱚ ᱡᱚᱢᱥᱤᱢ ᱵᱤᱱᱛᱤ ᱨᱮᱱᱟᱜ ᱯᱷᱮᱰ ᱠᱟᱛᱷᱟ ᱵᱚᱱ ᱜᱟᱞᱢᱟᱨᱟᱣᱟ, ᱚᱨᱛᱷᱟᱛ ᱱᱚᱜᱼᱚᱭ ᱫᱷᱟᱹᱨᱛᱤ ᱥᱤᱨᱡᱚᱱ ᱨᱮᱱᱟᱜ ᱠᱟᱛᱷᱟ ᱵᱚᱱ ᱞᱟᱹᱭᱫᱟ᱾ ᱟᱫᱚ ᱱᱚᱜᱼᱚᱭ ᱡᱮ ᱡᱚᱢᱥᱤᱢ ᱵᱤᱱᱛᱤ ᱵᱚᱱ ᱢᱮᱱᱫᱟ, ᱱᱚᱣᱟ ᱠᱟᱛᱷᱟ ᱫᱚ ᱚᱠᱟ ᱠᱷᱚᱱ ᱚᱠᱟ ᱞᱮᱠᱟ ᱠᱟᱛᱮ ᱦᱮᱡ ᱮᱱᱟ? ᱦᱮᱸ, ᱱᱚᱜᱼᱚ ᱱᱚᱣᱟ ᱫᱚ ᱟᱹᱰᱤ ᱢᱟᱨᱟᱝ ᱛᱮᱞᱟ ᱠᱟᱱᱟ᱾ ᱱᱚᱣᱟ ᱫᱚ ᱥᱚᱨᱴ ᱥᱚᱨᱴ ᱛᱮᱵᱚᱱ ᱢᱮᱛᱟᱜᱼᱟ᱾ ᱡᱚᱢᱥᱤᱢ ᱢᱟᱱᱮ ᱱᱚᱣᱟ ᱢᱤᱫᱴᱟᱝ ᱠᱩᱠᱞᱤ ᱠᱟᱱᱟ, ᱱᱚᱣᱟ ᱠᱩᱠᱞᱤ ᱨᱮᱱᱟᱜ ᱛᱮᱞᱟ ᱟᱹᱰᱤ ᱢᱟᱨᱟᱝ᱾ ᱟᱪᱪᱷᱟ, ᱟᱪᱪᱷᱟ᱾ ᱡᱚᱢᱥᱤᱢ ᱵᱤᱱᱛᱤ ᱠᱟᱛᱷᱟ ᱡᱩᱫᱤ ᱵᱚᱱ ᱞᱟᱹᱭᱟ, ᱢᱟᱱᱮ ᱟᱵᱚᱣᱟᱜ ᱡᱷᱚᱛᱚ ᱵᱚᱸᱜᱟ ᱵᱩᱨᱩ ᱜᱮ ᱥᱤᱢ ᱫᱤᱭᱮ ᱥᱤᱨᱡᱚᱱ ᱢᱮᱱᱟᱜ ᱛᱟᱵᱚᱱᱟ, ᱥᱤᱢ ᱫᱤᱭᱮ ᱵᱚᱸᱜᱟ ᱦᱮᱱᱟᱜ ᱛᱟᱵᱚᱱᱟ᱾ ᱢᱟᱱᱮ ᱟᱵᱚ ᱡᱚᱠᱷᱚᱱ ᱜᱮ ᱱᱟᱣᱟ ᱪᱟᱸᱫᱚ ᱵᱚᱱ ᱞᱮᱵᱮᱫ ᱮᱫᱟ, ᱟᱵᱚ ᱞᱮᱠᱟᱛᱮ 12 ᱪᱟᱸᱫᱚ ᱨᱮᱱᱟᱜ, ᱡᱚᱠᱷᱚᱱ ᱜᱮ 12 ᱪᱟᱸᱫᱚ ᱨᱮᱱᱟᱜ ᱯᱳᱭᱞᱳ ᱪᱟᱸᱫᱚ ᱵᱚᱱ ᱞᱮᱵᱮᱫ ᱮᱫᱟ, ᱚᱱᱟ ᱫᱚ ᱦᱩᱭᱩᱜ ᱠᱟᱱᱟ ᱟᱵᱚᱣᱟᱜ ᱢᱟᱜᱽ ᱵᱚᱸᱜᱟ᱾ ᱢᱟᱜᱽ ᱵᱚᱸᱜᱟ᱾ ᱥᱴᱟᱨᱴᱤᱝ ᱛᱮᱫ ᱜᱤᱧ ᱞᱟᱹᱭᱫᱟ, ᱡᱚᱢᱥᱤᱢ ᱵᱤᱱᱛᱤ ᱨᱮᱱᱟᱜ ᱡᱟᱦᱟᱸ ᱥᱴᱟᱨᱴᱤᱝ ᱛᱮᱫ ᱠᱟᱱᱟ᱾ ᱦᱮᱸ᱾ ᱛᱟᱦᱚᱞᱮ ᱱᱚᱜᱼᱚᱭ ᱢᱟᱜᱽ ᱪᱟᱸᱫᱳ ᱨᱮ ᱢᱟᱜᱽ ᱠᱚ ᱡᱚᱢ ᱠᱮᱫ ᱠᱚᱣᱟ᱾ ᱪᱤᱞᱤ ᱠᱚ ᱡᱚᱢ ᱠᱮᱫ ᱠᱚᱣᱟ? ᱥᱤᱢ ᱠᱚ ᱡᱚᱢ ᱠᱮᱫ ᱠᱚᱣᱟ᱾ ᱚᱠᱚᱭ ᱠᱚ ᱡᱚᱢ ᱦᱚᱪᱚ ᱠᱮᱫ ᱠᱚᱣᱟ? ᱫᱤᱥᱚᱢ ᱵᱚᱸᱜᱟ ᱵᱩᱨᱩ ᱠᱚ ᱡᱚᱢ ᱦᱚᱪᱚ ᱠᱮᱫ ᱠᱚᱣᱟ᱾ ᱪᱮᱫ ᱞᱮᱠᱟ ᱛᱮᱠᱚ ᱡᱚᱢ ᱦᱚᱪᱚ ᱠᱮᱫ ᱠᱚᱣᱟ? ᱢᱟᱜᱽ ᱴᱟᱺᱰᱤ ᱨᱮ ᱱᱟᱭᱠᱮ ᱛᱮ ᱚᱸᱰᱮ ᱢᱟᱜᱽ ᱴᱟᱺᱰᱤ ᱨᱮ ᱢᱟᱜᱽ ᱤᱭᱟᱹ ᱨᱮᱠᱚ ᱥᱮᱱ ᱮᱱᱟ, ᱴᱟᱺᱰᱤ ᱨᱮᱠᱚ ᱚᱸᱰᱮ ᱠᱚ ᱜᱮᱫ ᱠᱮᱫᱟ ᱠᱚ, ᱜᱩᱨᱤᱡ ᱠᱮᱫᱟ ᱠᱚ, ᱵᱚᱸᱜᱟ ᱠᱮᱫᱟ ᱠᱚ, ᱯᱳᱭᱞᱳ ᱢᱟᱨᱟᱝ ᱵᱩᱨᱩ ᱠᱚ ᱮᱢᱟᱫᱮᱭᱟ᱾ ᱟᱨ ᱢᱟᱨᱟᱝ ᱵᱩᱨᱩ ᱠᱚ ᱢᱮᱛᱟᱭ ᱠᱟᱱᱟ, ᱵᱟᱠᱷᱮᱲᱟᱭ ᱠᱟᱱᱟ ᱠᱚ, "ᱡᱚᱦᱟᱨ ᱜᱚᱸᱥᱟᱭ ᱢᱟᱨᱟᱝ ᱵᱩᱨᱩ, ᱱᱚᱜᱼᱚᱭ ᱛᱮᱦᱮᱧ ᱱᱟᱣᱟ ᱥᱟᱞᱮ, ᱱᱟᱣᱟ ᱥᱮᱨᱢᱟ ᱨᱮ, ᱱᱟᱣᱟ ᱪᱟᱸᱫᱳ ᱨᱮ, ᱢᱟᱜᱽ ᱵᱚᱸᱜᱟ ᱨᱮᱱᱟᱜ ᱢᱟᱜᱽ ᱴᱟᱺᱰᱤ ᱨᱮ ᱯᱩᱸᱰ ᱥᱤᱢ ᱥᱟᱺᱰᱤ ᱫᱟᱲᱮ ᱠᱟᱛᱮ ᱞᱮ ᱮᱢᱟᱢ ᱠᱟᱱ, ᱪᱟᱞᱟᱢ ᱠᱟᱱ, ᱫᱮ ᱜᱚᱸᱥᱟᱭ, ᱱᱟᱭᱛᱮ ᱱᱟᱯᱟᱭ ᱛᱮ ᱟᱛᱟᱝ ᱠᱟᱜ, ᱛᱮᱞᱟ ᱠᱟᱜ ᱟᱢ ᱜᱚᱸᱥᱟᱭ, ᱵᱤᱨ ᱠᱚᱨᱮ, ᱵᱩᱨᱩ ᱠᱚᱨᱮ ᱥᱟᱦᱟᱱᱟᱞᱮ, ᱥᱟᱠᱟᱢᱟᱞᱮ, ᱥᱮᱸᱫᱽᱨᱟᱭᱟᱞᱮ, ᱠᱟᱨᱠᱷᱟᱭᱟᱞᱮ, ᱵᱤᱧ ᱠᱚ, ᱠᱤᱫᱤᱧ ᱠᱚ, ᱞᱮᱱ ᱠᱟᱠᱚ, ᱛᱮᱱ ᱠᱟᱠᱚ ᱟᱢ ᱜᱚᱸᱥᱟᱭ᱾" ᱟᱹᱰᱤ ᱟᱹᱰᱤ ᱢᱟᱨᱟᱝ ᱛᱮ ᱵᱤᱱᱛᱤ, ᱵᱟᱠᱷᱮᱲ ᱢᱮᱱᱟᱜᱼᱟ, ᱟᱹᱰᱤ ᱜᱟᱱ ᱠᱚ ᱵᱟᱠᱷᱮᱲ ᱤᱫᱤᱭᱟ᱾ ᱚᱱᱟ ᱥᱤᱢ ᱠᱚ ᱮᱢᱟᱫᱮ ᱛᱮ, ᱥᱤᱢ ᱮᱢ ᱠᱟᱛᱮ ᱠᱚ ᱵᱟᱠᱷᱮᱲᱟᱭ ᱠᱟᱱᱟ ᱱᱚᱣᱟ᱾ ᱴᱷᱤᱠ ᱟᱪᱷᱮ? ᱱᱚᱝᱠᱟ ᱜᱮ ᱡᱟᱦᱮᱨ ᱮᱨᱟ ᱦᱚᱸ ᱱᱚᱝᱠᱟ ᱠᱚ ᱵᱟᱠᱷᱮᱲᱟᱭ ᱠᱟᱱᱟ᱾ ᱱᱚᱜᱼᱚᱭ ᱡᱮ ᱥᱤᱢ ᱮᱢ ᱛᱟᱞᱟᱛᱮ ᱥᱤᱢ ᱠᱚ ᱮᱢᱟᱜ ᱠᱚᱣᱟ ᱫᱤᱥᱚᱢ ᱵᱚᱸᱜᱟ ᱵᱩᱨᱩ, ᱱᱩᱠᱩ ᱠᱚ ᱵᱚᱞᱮ ᱠᱚ ᱪᱷᱮᱫ ᱠᱮᱫ ᱠᱚᱣᱟ ᱠᱚ, ᱪᱷᱮᱫ ᱠᱟᱛᱮ ᱡᱷᱚᱛᱚ ᱪᱷᱮᱫ ᱢᱟᱭᱟᱢ ᱠᱚ ᱡᱚᱨᱚ ᱠᱮᱫᱟ ᱚᱱᱟ ᱠᱷᱚᱸᱰ ᱛᱟᱞᱟᱨᱮ, ᱠᱷᱚᱸᱰ ᱛᱟᱞᱟᱨᱮ ᱢᱟᱭᱟᱢ ᱡᱚᱨᱚ ᱠᱟᱛᱮ ᱚᱱᱟ ᱵᱚᱦᱚᱜ ᱠᱚ ᱫᱚᱦᱚ ᱠᱮᱫᱟ ᱠᱷᱚᱸᱰ ᱨᱮ, ᱜᱟᱹᱲᱭᱟᱹ ᱫᱚᱠᱚ ᱛᱟᱭᱚᱢ ᱥᱮᱫ ᱠᱮᱫᱟ᱾ ᱢᱟᱱᱮ ᱜᱟᱹᱲᱭᱟᱹ ᱫᱚ ᱥᱤᱢ ᱜᱟᱹᱲᱭᱟᱹ ᱡᱟᱦᱟᱸ ᱠᱚ ᱛᱟᱭᱚᱢ ᱥᱮᱫ ᱠᱮᱫ ᱫᱚ, ᱵᱚᱸᱜᱟ ᱵᱩᱨᱩ ᱠᱚ ᱮᱢᱟᱫ ᱠᱚᱣᱟ, ᱟᱨ ᱚᱱᱟ ᱥᱚᱲᱮ, ᱵᱚᱦᱚᱜ ᱥᱚᱲᱮ ᱟᱠᱚ ᱠᱚ ᱡᱚᱢ ᱠᱮᱫᱟ᱾ ᱱᱚᱜᱼᱚ ᱱᱚᱝᱠᱟ ᱱᱚᱰᱮ ᱡᱚᱢ ᱛᱟᱞᱟᱛᱮ ᱡᱟᱦᱟᱸᱭ ᱥᱤᱢ ᱠᱚ ᱡᱚᱢᱮᱫ ᱠᱚᱫᱚ, ᱚᱱᱟ ᱥᱤᱢ ᱡᱚᱢ ᱛᱟᱞᱟᱛᱮ ᱱᱚᱝᱠᱟ ᱟᱵᱚᱣᱟᱜ ᱢᱟᱜᱽ ᱥᱤᱢ ᱢᱮᱱᱟᱜᱼᱟ, ᱜᱚᱴ ᱥᱤᱢ ᱢᱮᱱᱟᱜᱼᱟ, ᱮᱨᱚᱜ ᱥᱤᱢ ᱢᱮᱱᱟᱜᱼᱟ, ᱦᱟᱹᱨᱭᱟᱹᱲ ᱥᱤᱢ ᱢᱮᱱᱟᱜᱼᱟ, ᱡᱟᱱᱛᱷᱟᱲ ᱥᱤᱢ ᱢᱮᱱᱟᱜᱼᱟ, ᱵᱟᱦᱟ ᱢᱮᱱᱟᱜᱼᱟ, ᱢᱟᱜ ᱢᱚᱬᱮ ᱢᱮᱱᱟᱜᱼᱟ᱾ ᱱᱚᱜᱼᱚᱭ ᱡᱮ ᱱᱩᱱᱟᱹᱜ ᱜᱟᱱ ᱵᱚᱸᱜᱟ ᱵᱩᱨᱩ ᱥᱟᱞᱮ ᱵᱚᱸᱜᱟ ᱨᱮ ᱢᱮᱱᱟᱜ ᱛᱟᱵᱚᱱ ᱫᱚ, ᱟᱫᱚ ᱢᱟᱜᱽ ᱵᱚᱸᱜᱟ ᱨᱮ ᱱᱚᱝᱠᱟ ᱵᱚᱱ ᱵᱚᱸᱜᱟ ᱠᱮᱫᱟ, ᱟᱨᱦᱚᱸ ᱡᱚᱠᱷᱚᱱ ᱵᱚᱱ ᱵᱟᱦᱟᱜ ᱠᱟᱱᱟ ᱯᱷᱟᱹᱜᱩᱱ ᱵᱚᱸᱜᱟ ᱨᱮ, ᱛᱚᱠᱷᱚᱱ ᱯᱷᱟᱹᱜᱩᱱ ᱵᱚᱸᱜᱟ ᱨᱮ ᱥᱤᱢ ᱵᱚᱱ ᱫᱟᱲᱮᱭᱮᱫ ᱠᱚᱣᱟ᱾ ᱟᱜᱮ ᱩᱱᱠᱩ ᱵᱚᱱ ᱮᱢᱟ ᱠᱚ ᱠᱟᱱᱟ ᱵᱟᱦᱟ ᱧᱩᱛᱩᱢ ᱛᱮ, ᱮᱢᱟᱜ ᱠᱚᱣᱟ ᱵᱚᱱ᱾ ᱢᱟᱜᱽ, ᱯᱷᱟᱹᱜᱩᱱ, ᱪᱟᱹᱛ ᱵᱚᱸᱜᱟ ᱫᱚ ᱟᱵᱚᱣᱟᱜ ᱵᱟᱹᱱᱩᱜ ᱛᱟᱵᱚᱱᱟ, ᱵᱟᱹᱭᱥᱟᱹᱠᱷ ᱵᱚᱸᱜᱟ ᱟᱵᱟᱨ ᱟᱵᱚᱣᱟᱜ ᱚᱱᱟ ᱢᱟᱜ ᱢᱚᱬᱮ ᱢᱮᱱᱟᱜ ᱛᱟᱵᱚᱱᱟ, ᱚᱱᱠᱟ ᱜᱮ ᱩᱱᱠᱩ ᱫᱤᱥᱚᱢ ᱵᱚᱸᱜᱟ ᱵᱩᱨᱩ ᱠᱚ ᱯᱮᱨᱮᱡᱮᱫ ᱠᱚᱣᱟ᱾ ᱟᱵᱟᱨ ᱡᱷᱮᱸᱴ ᱵᱚᱸᱜᱟ ᱢᱮᱱᱟᱜ ᱛᱟᱵᱚᱱᱟ, ᱟᱵᱚᱣᱟᱜ ᱮᱨᱚᱜ ᱢᱮᱱᱟᱜ ᱛᱟᱵᱚᱱᱟ᱾ ᱟᱵᱟᱨ ᱟᱥᱟᱲᱤᱭᱟᱹ ᱨᱮ ᱟᱥᱟᱲᱤᱭᱟᱹ ᱢᱮᱱᱟᱜ ᱛᱟᱵᱚᱱᱟ, ᱟᱥᱟᱲ ᱵᱚᱸᱜᱟ ᱟᱥᱟᱲᱤᱭᱟᱹ ᱢᱮᱱᱟᱜ ᱠᱚᱣᱟ᱾ ᱟᱨᱦᱚᱸ ᱚᱱᱠᱟ ᱥᱟᱱ ᱵᱚᱸᱜᱟ ᱟᱵᱚ ᱱᱩᱠᱩ ᱦᱩᱛᱤ ᱠᱚ ᱪᱟᱭᱟ ᱠᱚ ᱟᱞᱚ ᱠᱚ ᱡᱚᱢ ᱢᱟ, ᱱᱚᱣᱟ ᱦᱟᱹᱨᱭᱟᱹᱲ ᱵᱚᱸᱜᱟ ᱵᱩᱨᱩ ᱢᱮᱱᱟᱜ ᱛᱟᱵᱚᱱᱟ᱾ ᱱᱚᱜᱼᱚ ᱱᱚᱝᱠᱟ ᱠᱟᱛᱮ ᱮᱠᱫᱚᱢ ᱟᱵᱚᱣᱟᱜ ᱦᱟᱱᱮ ᱡᱚᱛᱚ ᱠᱷᱚᱱ ᱯᱷᱚᱥᱚᱞ ᱵᱤᱞᱤ ᱦᱟᱹᱵᱤᱡ, ᱩᱱ ᱦᱟᱹᱵᱤᱡ ᱟᱵᱚᱣᱟᱜ ᱡᱟᱱᱛᱷᱟᱲ, ᱱᱚᱰᱮ ᱡᱟᱱᱛᱷᱟᱲ ᱢᱩᱪᱟᱹᱫᱚᱜᱼᱟ᱾ ᱡᱟᱱᱛᱷᱟᱲ ᱵᱚᱸᱜᱟ ᱨᱮ᱾ ᱱᱚᱣᱟ ᱡᱷᱚᱛᱚ ᱵᱚᱸᱜᱟ ᱨᱮᱜᱮ ᱟᱵᱚᱣᱟᱜ ᱥᱤᱢ ᱵᱚᱸᱜᱟ ᱵᱩᱨᱩ ᱨᱮᱱᱟᱜ ᱱᱮᱢᱟᱪᱟᱨ ᱢᱮᱱᱟᱜ ᱛᱟᱵᱚᱱᱟ᱾ ᱢᱟᱱᱮ ᱱᱚᱣᱟ ᱦᱮᱸ, ᱢᱟᱱᱮ ᱦᱚᱸᱜᱼᱚᱭ ᱡᱮ ᱥᱤᱢ ᱵᱚᱸᱜᱟ ᱵᱩᱨᱩ ᱠᱷᱟᱹᱛᱤᱨ ᱜᱮ ᱡᱚᱢᱥᱤᱢ ᱵᱤᱱᱛᱤ᱾ ᱟᱫᱚ ᱜᱚᱢᱠᱮ, ᱦᱮᱸ᱾ ᱦᱮᱸ, ᱢᱟ ᱞᱟᱹᱭ ᱢᱮ᱾ ᱟᱫᱚ ᱱᱚᱜᱼᱚᱭ ᱡᱮ ᱟᱵᱚᱣᱟᱜ ᱥᱤᱢ ᱡᱚᱢ ᱨᱮᱱᱟᱜ 12 ᱪᱟᱸᱫᱳ ᱨᱮ ᱥᱤᱢ ᱡᱚᱢ ᱨᱮᱱᱟᱜ ᱡᱟᱦᱟᱸ ᱨᱤᱛᱤ ᱨᱮᱣᱟᱡᱽ ᱢᱮᱱᱟᱜ ᱛᱟᱵᱚᱱ ᱫᱚ, ᱱᱚᱜᱼᱚ ᱱᱟ ᱨᱤᱛᱤ ᱨᱮᱣᱟᱡᱽ ᱫᱚ ᱟᱨᱦᱚᱸ ᱢᱤᱫ ᱡᱟᱭᱜᱟ ᱨᱮ ᱟᱵᱚᱣᱟᱜ ᱥᱤᱢ ᱞᱮᱠᱟᱛᱮ ᱠᱟᱹᱢᱤ ᱦᱚᱨᱟ ᱢᱮᱱᱟᱜ ᱛᱟᱵᱚᱱᱟ᱾ ᱚᱱᱟ ᱫᱚ ᱦᱩᱭᱩᱜ ᱠᱟᱱᱟ, ᱢᱤᱫᱴᱟᱝ ᱦᱚᱲᱮ ᱜᱚᱡ ᱜᱩᱨ ᱞᱮᱱᱠᱷᱟᱱ, ᱢᱤᱫᱴᱟᱝ ᱦᱚᱲ ᱢᱟᱹᱱᱢᱤ ᱡᱚᱠᱷᱚᱱ ᱪᱷᱟᱹᱴᱭᱟᱹᱨ ᱨᱮᱱ ᱜᱤᱫᱽᱨᱟᱹ ᱜᱚᱡ ᱜᱩᱨ ᱞᱮᱱᱠᱷᱟᱱ, ᱱᱩᱜᱼᱩ ᱜᱤᱫᱽᱨᱟᱹ ᱡᱚᱠᱷᱚᱱᱮ ᱵᱚᱸᱜᱟ ᱛᱟᱞᱟᱜᱼᱟ, ᱛᱟᱦᱞᱮ ᱱᱩᱜᱼᱩ ᱜᱤᱫᱽᱨᱟᱹ ᱵᱟ ᱢᱤᱫᱴᱟᱝ ᱦᱚᱲ, ᱛᱟᱦᱞᱮ ᱱᱩᱭ ᱧᱩᱛᱩᱢ ᱛᱮ ᱜᱚᱡ ᱥᱤᱢ ᱜᱤᱰᱤ ᱦᱩᱭᱩᱜᱼᱟ᱾ ᱟᱪᱪᱷᱟ, ᱟᱪᱪᱷᱟ᱾ ᱢᱟᱱᱮ ᱜᱚᱡ ᱠᱟᱛᱮ ᱦᱚᱸ ᱟᱵᱚᱣᱟᱜ ᱥᱤᱢ ᱨᱮᱱᱟᱜ ᱠᱟᱹᱢᱤ ᱢᱮᱱᱟᱜ ᱛᱟᱵᱚᱱᱟ᱾ ᱥᱤᱢ ᱫᱚ ᱥᱤᱢ ᱨᱮᱱᱟᱜ ᱠᱟᱹᱢᱤ ᱢᱮᱱᱟᱜ ᱛᱟᱵᱚᱱᱟ᱾ ᱛᱟᱦᱞᱮ ᱱᱚᱜᱼᱚᱭ ᱡᱮ ᱥᱤᱢ ᱛᱮ ᱡᱷᱚᱛᱚ ᱟᱵᱚᱣᱟᱜ ᱠᱟᱹᱢᱤ ᱦᱚᱨᱟ ᱥᱟᱨᱥᱟᱫ ᱠᱟᱱ ᱫᱚ ᱥᱟᱶᱛᱟ ᱨᱮ, ᱛᱟᱞᱟᱨᱮ, ᱥᱟᱶᱛᱟ ᱨᱮ, ᱚᱱᱟ ᱠᱷᱟᱹᱛᱤᱨ ᱛᱮ ᱟᱵᱚ ᱫᱚ ᱡᱚᱢᱥᱤᱢ ᱵᱤᱱᱛᱤ ᱨᱮᱱ ᱦᱚᱲ ᱠᱟᱱᱟ ᱵᱚᱱ᱾ ᱡᱚᱢᱥᱤᱢ ᱵᱤᱱᱛᱤ ᱨᱮᱱ ᱦᱚᱲ ᱫᱚ ᱚᱠᱚᱭ ᱠᱟᱱᱟ ᱵᱚᱱ? ᱯᱤᱞᱪᱩ ᱵᱚᱝᱥᱚ ᱨᱮᱱ 12 ᱯᱟᱹᱨᱤᱥ ᱨᱮᱱ ᱦᱚᱲ ᱠᱟᱱᱟ ᱵᱚᱱ᱾ ᱱᱚᱜᱼᱚ ᱱᱩᱠᱩ 12 ᱯᱟᱹᱨᱤᱥ ᱨᱮᱱ ᱦᱚᱲ ᱵᱚᱱ ᱱᱚᱜᱼᱚ ᱱᱟ ᱵᱚᱱ ᱠᱟᱹᱢᱤᱭᱮᱫ ᱠᱷᱟᱹᱛᱤᱨ ᱛᱮ ᱟᱵᱚᱣᱟᱜ ᱡᱟᱦᱟᱸ ᱫᱷᱚᱨᱚᱢ ᱜᱨᱚᱱᱛᱷᱚ ᱠᱟᱱᱟ, ᱚᱱᱟ ᱠᱟᱱᱟ ᱡᱚᱢᱥᱤᱢ ᱵᱤᱱᱛᱤ᱾ ᱡᱚᱢᱥᱤᱢ ᱵᱤᱱᱛᱤ ᱨᱮᱱᱟᱜ ᱫᱷᱟᱨᱟ ᱞᱮᱠᱟ ᱛᱮᱜᱮ ᱟᱵᱚ ᱛᱮᱦᱮᱧ ᱦᱚᱸ ᱛᱤᱱᱟᱹᱜ ᱜᱟᱱ ᱟᱵᱚᱣᱟᱜ ᱵᱚᱸᱜᱟ ᱵᱩᱨᱩ ᱟᱨ ᱟᱵᱚᱣᱟᱜ ᱥᱟᱶᱛᱟ ᱥᱩᱥᱟᱹᱨᱤᱭᱟᱹ ᱨᱮᱱᱟᱜ ᱠᱟᱹᱢᱤ ᱢᱮᱱᱟᱜ ᱛᱟᱵᱚᱱ ᱫᱚ, ᱡᱮᱢᱚᱱ ᱢᱟᱜᱽ ᱴᱟᱺᱰᱤ ᱨᱮ ᱟᱵᱚ ᱡᱚᱠᱷᱚᱱ ᱵᱚᱱ ᱵᱚᱸᱜᱟ ᱵᱩᱨᱩ ᱥᱟᱹᱛ ᱠᱮᱫᱟ, ᱱᱚᱰᱮ ᱵᱚᱸᱜᱟ ᱵᱩᱨᱩ ᱥᱟᱹᱛ ᱠᱟᱛᱮ ᱜᱮ ᱢᱟᱜᱽ ᱴᱟᱺᱰᱤ ᱨᱮ ᱱᱟᱣᱟ ᱱᱟᱜᱽᱞᱮ ᱢᱟᱨᱮ ᱱᱟᱜᱽᱞᱮ ᱠᱚ ᱛᱮᱭᱟᱨᱟ᱾ ᱪᱮᱫᱟᱜ? ᱵᱚᱞᱮ ᱱᱩᱜᱼᱩ ᱱᱩᱠᱩ ᱫᱤᱭᱮ ᱜᱮ ᱟᱛᱳ ᱪᱟᱪᱞᱟᱜ ᱠᱟᱱᱟ᱾ ᱚᱠᱚᱭ ᱫᱤᱭᱮ ᱟᱛᱳ ᱪᱟᱪᱞᱟᱜ ᱠᱟᱱᱟ? ᱢᱟᱹᱡᱷᱤ ᱦᱟᱲᱟᱢ, ᱜᱚᱰᱮᱛ ᱦᱟᱲᱟᱢ, ᱡᱚᱜᱽ ᱢᱟᱹᱡᱷᱤ ᱦᱟᱲᱟᱢ, ᱱᱟᱭᱠᱮ ᱦᱟᱲᱟᱢ ᱟᱨ ᱯᱟᱨᱟᱱᱤᱠ ᱦᱟᱲᱟᱢ᱾ ᱱᱩᱜᱼᱩ ᱱᱩᱠᱩ ᱱᱟᱭᱠᱮ, ᱡᱚᱜᱽ ᱢᱟᱹᱡᱷᱤ, ᱱᱟᱭᱠᱮ, ᱯᱟᱨᱟᱱᱤᱠ, ᱱᱩᱠᱩ ᱫᱚ ᱚᱠᱚᱭ ᱠᱟᱱᱟ ᱠᱚ? ᱯᱤᱞᱪᱩ ᱦᱟᱲᱟᱢ ᱨᱮᱱ ᱢᱚᱬᱮ ᱠᱚᱲᱟ, ᱢᱚᱬᱮ ᱠᱚᱲᱟ ᱠᱟᱱᱟ ᱠᱚ ᱱᱩᱠᱩ᱾ ᱱᱩᱜᱼᱩ ᱱᱩᱠᱩ ᱢᱚᱬᱮ ᱠᱚᱲᱟ ᱜᱮ ᱱᱚᱜᱼᱚ ᱱᱟ ᱢᱚᱬᱮ ᱦᱚᱲ ᱠᱟᱱᱟ ᱠᱚ᱾ ᱟᱨ ᱛᱩᱨᱩᱭ ᱠᱚᱫᱚ ᱚᱠᱚᱭ ᱠᱟᱱᱟ ᱠᱚ? ᱯᱤᱞᱪᱩ ᱵᱩᱲᱦᱤ ᱨᱮᱱ ᱛᱩᱨᱩᱭ ᱠᱩᱲᱤ ᱠᱟᱱ ᱫᱚᱠᱚ, ᱱᱩᱜᱼᱩ ᱱᱩᱠᱩ ᱠᱟᱱᱟ ᱠᱚ ᱛᱩᱨᱩᱭ ᱠᱚ᱾ ᱛᱟᱦᱞᱮ ᱢᱚᱬᱮ ᱠᱚᱲᱟ ᱨᱮᱱ ᱛᱩᱨᱩᱭ ᱠᱩᱲᱤ ᱨᱮᱱ ᱢᱚᱬᱮ ᱦᱚᱲ ᱫᱚ ᱱᱩᱭ ᱨᱮᱱ ᱮᱨᱟ ᱠᱚ ᱦᱩᱭ ᱞᱮᱱᱟ᱾ ᱢᱟᱹᱡᱷᱤ ᱦᱟᱲᱟᱢ ᱨᱮᱱ ᱢᱟᱹᱡᱷᱤ ᱵᱩᱰᱷᱤ, ᱡᱚᱜᱽ ᱢᱟᱹᱡᱷᱤ ᱦᱟᱲᱟᱢ ᱨᱮᱱ ᱡᱚᱜᱽ ᱢᱟᱹᱡᱷᱤ ᱵᱩᱰᱷᱤ, ᱟᱵᱟᱨ ᱱᱟᱭᱠᱮ ᱦᱟᱲᱟᱢ ᱨᱮᱱ ᱱᱟᱭᱠᱮ ᱵᱩᱰᱷᱤ, ᱟᱵᱟᱨ ᱜᱚᱰᱮᱛ ᱦᱟᱲᱟᱢ ᱨᱮᱱ ᱜᱚᱰᱮᱛ ᱵᱩᱰᱷᱤ, ᱟᱨ ᱯᱟᱨᱟᱱᱤᱠ ᱦᱟᱲᱟᱢ ᱨᱮᱱ ᱯᱟᱨᱟᱱᱤᱠ᱾ ᱢᱤᱫᱴᱟᱝ ᱠᱩᱲᱤ ᱛᱟᱭᱚᱢ ᱛᱮ ᱛᱟᱦᱮᱸ ᱠᱟᱱ ᱫᱚ, ᱵᱟᱨᱜᱤᱞᱮ ᱛᱟᱦᱮᱸ ᱠᱟᱱ ᱫᱚ, ᱯᱩᱲᱜᱤ ᱠᱚ ᱢᱮᱛᱟᱭ ᱠᱟᱱ ᱫᱚ, ᱱᱩᱜᱼᱩ ᱱᱩᱭ ᱯᱩᱲᱜᱤ ᱜᱮ ᱛᱟᱭᱚᱢ ᱫᱟᱨᱟᱢ ᱚᱸᱰᱮ ᱢᱩᱨᱢᱩ ᱠᱚᱲᱟ ᱥᱟᱶᱛᱮ ᱵᱟᱯᱞᱟ ᱦᱩᱭ ᱞᱮᱱᱟ᱾ ᱜᱚᱝᱠᱮ, ᱱᱚᱜᱼᱚᱭ ᱡᱟᱦᱟᱸ ᱟᱵᱚ ᱵᱚᱱ ᱢᱮᱱ ᱠᱮᱫᱟ ᱡᱮ ᱯᱷᱮᱰ ᱩᱛᱟᱹᱨ ᱨᱮᱱᱟᱜ, ᱱᱚᱜᱼᱚᱭ ᱡᱚᱢᱥᱤᱢ ᱵᱤᱱᱛᱤ ᱨᱮᱱᱟᱜ ᱡᱟᱦᱟᱸ ᱯᱷᱮᱰ ᱠᱟᱛᱷᱟ, ᱫᱷᱟᱹᱨᱛᱤ ᱥᱤᱨᱡᱚᱱ, ᱢᱟᱲᱟᱝ ᱫᱷᱟᱹᱨᱛᱤ ᱥᱤᱨᱡᱚᱱ ᱠᱟᱱᱟ ᱛᱚ, ᱚᱱᱟᱛᱮ ᱚᱱᱟ ᱛᱟᱭᱚᱢ ᱢᱟᱹᱱᱢᱤ ᱠᱚ ᱥᱤᱨᱡᱚᱱ ᱠᱟᱱᱟ᱾ ᱫᱷᱟᱹᱨᱛᱤ ᱫᱚ ᱢᱟᱹᱱᱢᱤ ᱫᱚ ᱵᱟᱠᱚ ᱥᱤᱨᱡᱚᱱ ᱠᱟᱫᱟ᱾ ᱫᱷᱟᱹᱨᱛᱤ ᱫᱚ ᱟᱵᱚᱨᱮᱱ ᱵᱚᱸᱜᱟ ᱵᱩᱨᱩ ᱠᱚ ᱥᱤᱨᱡᱟᱹᱣ ᱠᱟᱫᱟ᱾ ᱟᱪᱪᱷᱟ, ᱟᱪᱪᱷᱟ᱾ ᱚᱱᱟ ᱫᱷᱟᱹᱨᱛᱤ ᱥᱤᱨᱡᱚᱱ ᱨᱮᱱᱟᱜ ᱡᱟᱦᱟᱸ ᱠᱟᱛᱷᱟ, ᱠᱟᱹᱴᱤᱡ ᱵᱚᱱ ᱜᱟᱞᱢᱟᱨᱟᱣᱟ᱾ ᱟᱫᱚ ᱦᱮᱸ, ᱥᱤᱨᱡᱚᱱ ᱢᱟᱱᱮ ᱚᱱᱟ ᱥᱤᱨᱡᱚᱱ ᱚᱠᱟ ᱞᱮᱠᱟᱨᱮ ᱥᱤᱨᱡᱚᱱ ᱦᱩᱭᱱᱟ? ᱦᱮᱸ᱾ ᱦᱳᱭ᱾ ᱚᱱᱟᱧ ᱞᱟᱹᱭᱫᱟ᱾ ᱟᱪᱪᱷᱟ, ᱫᱷᱟᱹᱨᱛᱤ ᱨᱮ ᱢᱟᱹᱱᱢᱤ ᱫᱚ ᱵᱷᱩᱛ ᱜᱮ ᱛᱟᱦᱮᱸ ᱠᱟᱱᱟ ᱱᱚᱣᱟ ᱫᱷᱟᱹᱨᱛᱤ ᱯᱩᱨᱤ ᱫᱚ᱾ ᱵᱷᱩᱛ ᱟᱠᱟᱨ ᱜᱮ ᱛᱟᱦᱮᱸ ᱠᱟᱱᱟ᱾ ᱱᱚᱰᱮ ᱫᱚ ᱡᱤᱱᱛᱤ ᱯᱤᱯᱤᱲᱤ, ᱡᱤᱵᱽ ᱡᱤᱭᱟᱹᱞᱤ ᱪᱤᱞᱤ ᱦᱚᱸ ᱵᱟᱠᱚ ᱛᱟᱦᱮᱸ ᱠᱟᱱᱟ᱾ ᱴᱷᱟᱹᱠᱩᱨ ᱢᱤᱫ ᱫᱤᱱ ᱥᱚᱨᱚᱜᱽᱯᱩᱨᱤ ᱠᱷᱚᱱᱟᱜ ᱴᱷᱟᱹᱠᱩᱨ ᱫᱷᱟᱹᱨᱛᱤ ᱯᱩᱨᱤ ᱨᱮ ᱟᱬᱜᱚ ᱦᱮᱡ ᱮᱱᱟᱭ, ᱛᱩᱯᱩᱱᱮ ᱟᱬᱜᱚᱭᱮᱱᱟ᱾ ᱚᱱᱟ ᱛᱩᱯᱩᱱ ᱨᱮ ᱦᱮᱡ ᱠᱟᱛᱮ ᱥᱟᱶᱛᱮ ᱱᱩᱭ ᱴᱷᱟᱹᱠᱨᱟᱹᱱ ᱦᱚᱸᱭ ᱟᱹᱜᱩᱭᱮᱱᱟ᱾ ᱟᱫᱚ ᱱᱩᱠᱤᱱ ᱡᱚᱠᱷᱚᱱ ᱱᱚᱣᱟ ᱡᱟᱞᱟᱠᱟᱨ ᱨᱮᱠᱤᱱ ᱛᱩᱯᱩᱱ ᱠᱟᱱᱟ, ᱚᱱᱟ ᱛᱩᱯᱩᱱ ᱡᱚᱠᱷᱮᱡ ᱜᱮ ᱴᱷᱟᱹᱠᱩᱨ ᱟᱭᱟᱜ ᱦᱟᱸᱥᱞᱤ ᱨᱮᱱᱟᱜ ᱛᱤᱨᱯᱤᱫ ᱠᱟᱛᱮ ᱡᱟᱦᱟᱸ ᱢᱟᱹᱭᱞᱟᱹᱭ ᱩᱰᱩᱠ ᱞᱮᱫ ᱫᱚ, ᱚᱱᱟ ᱢᱟᱹᱭᱞᱟᱹ ᱛᱮ ᱵᱟᱨᱭᱟ ᱯᱩᱛᱞᱟᱹᱭ ᱵᱮᱱᱟᱣ ᱞᱮᱫ ᱠᱤᱱᱟ᱾ ᱩᱱᱠᱤᱱ ᱫᱚ ᱢᱤᱫᱴᱟᱝ ᱫᱚ ᱦᱟᱸᱥ ᱟᱨ ᱢᱤᱫᱴᱟᱝ ᱫᱚ ᱦᱟᱸᱥᱞᱤ᱾ ᱛᱟᱦᱞᱮ ᱦᱟᱸᱥ ᱟᱨ ᱦᱟᱸᱥᱞᱤ ᱱᱩᱠᱤᱱ ᱡᱚᱠᱷᱚᱱ ᱵᱮᱱᱟᱣ ᱠᱟᱛᱮ ᱟᱲᱟᱜ ᱠᱮᱫ ᱠᱤᱱᱟ ᱫᱟᱜ ᱨᱮ, ᱟᱡ ᱴᱷᱟᱹᱠᱩᱨ ᱟᱭᱟᱜ ᱚᱝ ᱛᱮ ᱱᱩᱠᱤᱱ ᱡᱤᱣᱤ ᱮᱢᱟᱜ ᱠᱤᱱᱟᱭ, ᱱᱩᱠᱤᱱ ᱫᱟᱜ ᱨᱮ ᱟᱲᱟᱜ ᱠᱮᱫ ᱠᱤᱱ, ᱱᱩᱠᱤᱱ ᱠᱤᱱ ᱯᱷᱟᱨᱪᱟᱣᱱᱟ᱾ ᱱᱩᱠᱤᱱ ᱠᱤᱱ ᱯᱷᱟᱨᱪᱟᱣᱱᱟ ᱠᱤᱱ, ᱢᱟᱱᱮ ᱪᱤᱞᱵᱤᱞᱟᱹᱣ ᱱᱟᱠᱤᱱ᱾ ᱟᱫᱚ ᱱᱩᱠᱤᱱᱮ ᱟᱲᱟᱜ ᱠᱮᱫ ᱠᱤᱱᱟ ᱚᱝ ᱠᱟᱛᱮ, ᱱᱩᱠᱤᱱ ᱠᱤᱱ ᱚᱱᱟ ᱫᱟᱜ ᱨᱮᱠᱤᱱ ᱛᱟᱦᱮᱸᱱᱟ᱾ ᱴᱷᱤᱠ ᱟᱪᱷᱮ? ᱟᱫᱚ ᱱᱩᱠᱤᱱ ᱠᱤᱱ ᱦᱟᱨᱟᱭᱮᱱᱟ ᱠᱤᱱ, ᱵᱩᱨᱩᱭᱮᱱᱟ ᱠᱤᱱ, ᱱᱩᱠᱤᱱ ᱦᱟᱸᱥ ᱟᱨ ᱦᱟᱸᱥᱞᱤ, ᱱᱩᱠᱤᱱ ᱜᱮ ᱦᱟᱸᱥ ᱟᱨ ᱦᱟᱸᱥᱞᱤ᱾ ᱛᱟ ᱱᱩᱠᱤᱱ ᱦᱟᱸᱥ ᱟᱨ ᱦᱟᱸᱥᱞᱤ ᱚᱱᱟ ᱫᱚᱨᱭᱟ ᱨᱮᱠᱤᱱ ᱛᱟᱦᱮᱱᱟ, ᱫᱚᱨᱭᱟ ᱨᱮᱠᱤᱱ ᱛᱟᱦᱮᱱ ᱠᱟᱱ ᱠᱷᱟᱱ ᱢᱤᱫ ᱫᱤᱱ ᱦᱤᱞᱳᱜ ᱱᱩᱠᱤᱱ ᱛᱟᱦᱮᱸ ᱛᱟᱦᱮᱸ ᱛᱮ ᱢᱤᱫ ᱫᱤᱱ ᱠᱤᱱ ᱦᱟᱨᱟ ᱵᱩᱨᱩᱭᱮᱱᱟ ᱠᱤᱱ ᱟᱨ ᱱᱩᱠᱤᱱ ᱟᱹᱠᱤᱱ ᱛᱮᱠᱤᱱ ᱜᱟᱯᱟᱱ ᱮᱱᱛᱮ ᱱᱩᱠᱤᱱᱟᱜ ᱜᱟᱯᱟᱱ ᱛᱟᱞᱟᱨᱮ ᱡᱚᱠᱷᱚᱱ ᱱᱩᱠᱤᱱ ᱠᱤᱱ ᱜᱟᱯᱟᱱ ᱮᱱᱟ, ᱛᱟᱦᱞᱮ ᱩᱱ ᱥᱚᱢᱚᱭ ᱟᱫᱚ ᱦᱟᱸᱥᱞᱤ ᱞᱟᱡ ᱨᱮ ᱵᱮᱞᱮ ᱦᱮᱡ ᱟᱫᱮᱭᱟ᱾ ᱛᱟᱦᱞᱮ ᱱᱩᱭ ᱵᱮᱞᱮ ᱦᱮᱡ ᱟᱫᱮ ᱠᱷᱟᱱ ᱱᱚᱣᱟ ᱵᱮᱞᱮ ᱚᱠᱟᱨᱮ ᱵᱩᱥᱟᱹᱲᱟᱭ? ᱚᱠᱟᱨᱮ ᱵᱩᱥᱟᱹᱲᱟᱭ? ᱛᱟᱦᱞᱮ ᱫᱷᱟᱹᱨᱛᱤ ᱨᱮᱱᱟᱜ ᱡᱟᱦᱟᱸ ᱫᱷᱟᱨᱮ ᱨᱮ ᱢᱤᱫ ᱫᱷᱟᱨᱮ ᱨᱮ ᱩᱱᱤ ᱥᱤᱧ ᱥᱟᱫᱚᱢᱮ ᱟᱬᱜᱚ ᱞᱮᱱᱟ ᱫᱟᱜ ᱧᱩ, ᱡᱟᱦᱟᱸ ᱨᱮ ᱫᱟᱜ ᱮ ᱧᱩᱭᱮᱫ ᱛᱟᱦᱮᱸᱫ, ᱚᱱᱟ ᱫᱟᱜ ᱧᱩ ᱛᱟᱞᱟ ᱛᱮᱜᱮ ᱟᱭᱟᱜ ᱢᱚᱪᱟ ᱨᱮᱱᱟᱜ ᱯᱷᱚᱛᱚ ᱠᱷᱚᱱᱟᱜ ᱡᱟᱦᱟᱸ ᱯᱷᱚᱛᱚ ᱛᱤᱸᱜᱩ ᱞᱮᱱ ᱫᱚ, ᱚᱱᱟ ᱯᱷᱚᱛᱚ ᱪᱮᱛᱟᱱ ᱨᱮ ᱥᱤᱨᱚᱢ ᱫᱟᱨᱮ ᱞᱮᱱᱟ᱾ ᱚᱱᱟ ᱯᱷᱚᱛᱚ ᱪᱮᱛᱟᱱ ᱨᱮ ᱥᱤᱨᱚᱢ ᱫᱟᱨᱮ ᱞᱮᱱᱟ᱾ ᱟᱨ ᱚᱱᱟ ᱥᱤᱨᱚᱢ ᱫᱷᱩᱯ ᱡᱟᱦᱟᱸ ᱨᱮ ᱥᱤᱨᱚᱢ ᱫᱟᱨᱮ ᱞᱮᱱᱟ, ᱥᱤᱨᱚᱢ ᱫᱷᱩᱯ ᱡᱟᱦᱟᱸ ᱨᱮ ᱛᱟᱹᱯᱩᱜ ᱞᱮᱱ ᱫᱚ, ᱚᱱᱟ ᱛᱟᱹᱯᱩᱜ ᱥᱮᱫ ᱠᱷᱚᱱᱟᱜ ᱜᱮ ᱠᱟᱨᱟᱢ ᱫᱟᱨᱮ ᱞᱮᱱᱟ᱾ ᱛᱟᱦᱞᱮ ᱠᱟᱨᱟᱢ ᱫᱟᱨᱮ ᱵᱩᱴᱟᱹ ᱨᱮ ᱥᱤᱨᱚᱢ ᱜᱟᱡᱟᱲ ᱨᱮ ᱱᱩᱠᱤᱱ ᱦᱟᱸᱥᱤᱞᱮ ᱵᱮᱞᱮ ᱦᱚᱯᱚᱱ ᱠᱮᱫᱟ᱾ ᱴᱷᱤᱠ ᱟᱪᱷᱮ? ᱵᱮᱞᱮ ᱠᱮᱫᱟᱭ᱾ ᱱᱚᱜᱼᱚᱭ ᱡᱮ ᱱᱩᱭ ᱵᱟᱨᱭᱟᱭ ᱵᱮᱞᱮ ᱠᱮᱫᱟ, ᱱᱚᱜᱼᱚ ᱱᱟ ᱵᱮᱞᱮ ᱱᱩᱭ ᱦᱟᱸᱥᱤᱞ ᱮᱸᱜᱟ ᱱᱚᱣᱟᱭ ᱯᱟᱞᱟᱣ ᱠᱮᱫᱟ᱾ ᱚᱱᱟ ᱵᱮᱞᱮ ᱠᱷᱚᱱᱟᱜ ᱵᱟᱨᱭᱟ ᱢᱟᱹᱱᱢᱤ ᱠᱤᱱ ᱚᱢᱚᱱᱮᱱᱟ᱾ ᱱᱩᱠᱤᱱ ᱦᱩᱭᱩᱜ ᱠᱟᱱᱟ ᱠᱤᱱ ᱯᱤᱞᱪᱩ ᱦᱟᱲᱟᱢ, ᱢᱟᱱᱮ ᱯᱤᱞᱪᱩ ᱟᱨ ᱯᱤᱞᱪᱩ᱾ ᱱᱩᱜᱼᱩ ᱱᱩᱠᱤᱱ ᱟᱫᱚ ᱠᱤᱱ, ᱱᱩᱠᱤᱱ ᱦᱟᱸᱥ ᱟᱨ ᱦᱟᱸᱥᱤᱞ, ᱱᱩᱠᱤᱱ ᱠᱤᱱ ᱨᱩᱢ ᱠᱟᱛᱮ ᱠᱤᱱ ᱵᱟᱹᱠᱤᱱ ᱤᱭᱟᱹ ᱫᱟᱲᱮᱭᱟᱠᱤᱱ ᱠᱟᱱᱟ, ᱟᱹᱠᱤᱱᱟᱜ ᱦᱚᱲᱢᱚ ᱪᱮᱛᱟᱱ ᱨᱮ ᱵᱟᱹᱠᱤᱱ ᱫᱚᱦᱚ ᱫᱟᱲᱮᱭᱟᱠᱤᱱ, ᱦᱟᱨᱟᱜ ᱠᱟᱱᱟ ᱠᱤᱱ᱾ ᱛᱟᱦᱞᱮ ᱩᱱ ᱥᱚᱢᱚᱭ ᱱᱩᱠᱤᱱᱟᱜ ᱠᱤᱱ ᱦᱮᱭᱟ ᱦᱩᱡᱩᱨᱤᱫᱟ ᱫᱚᱢᱮ᱾ ᱱᱩᱠᱤᱱ ᱡᱚᱠᱷᱚᱱ ᱠᱤᱱ ᱦᱮᱭᱟ ᱦᱩᱡᱩᱨᱤᱫᱟ, ᱟᱫᱚ ᱩᱱ ᱥᱚᱢᱚᱭ ᱱᱩᱜᱼᱩ ᱱᱩᱠᱤᱱ ᱦᱟᱸᱥ ᱟᱨ ᱦᱟᱸᱥᱤᱞ ᱱᱩᱠᱤᱱ ᱠᱤᱱ ᱤᱭᱟᱹᱭ ᱫᱟᱠᱤᱱ, ᱨᱟᱦᱟᱭ ᱫᱟᱠᱤᱱ᱾ ᱡᱮ ᱚᱱᱮ ᱚᱸᱰᱮ ᱠᱷᱚᱱᱟᱜ ᱜᱮ ᱟᱵᱚᱣᱟᱜ ᱯᱳᱭᱞᱳ ᱫᱟᱸᱥᱟᱭ ᱨᱮᱱᱟᱜ ᱥᱮᱨᱮᱧ ᱨᱮᱱᱟᱜ ᱤᱭᱟᱹ ᱮᱦᱚᱵ ᱠᱟᱱᱟ᱾ ᱦᱟᱭ ᱦᱟᱭ ᱡᱟᱞᱟᱯᱩᱨᱤ ᱨᱮ, ᱦᱟᱭ ᱦᱟᱭ ᱢᱟᱹᱱᱢᱤ ᱡᱟᱱᱟᱢᱮᱱ, ᱦᱟᱭ ᱦᱟᱭ ᱚᱠᱟ ᱨᱮᱞᱤᱧ ᱫᱚᱦᱚ ᱠᱤᱱ ᱱᱩᱠᱤᱱ ᱢᱟᱹᱱᱢᱤ ᱫᱚ, ᱱᱚᱜᱼᱚ ᱱᱟ ᱨᱟᱜ ᱨᱚᱸᱫᱚᱱ ᱮᱦᱚᱵ ᱞᱮᱱᱟ᱾ ᱟᱫᱚ ᱱᱚᱜᱼᱚ ᱱᱟ ᱨᱚᱸᱫᱚᱱ ᱡᱚᱠᱷᱚᱱ, ᱦᱮᱸ, ᱱᱚᱜᱼᱚ ᱱᱟ ᱨᱚᱸᱫᱚᱱ ᱛᱟᱞᱟᱛᱮ ᱥᱮ ᱟᱵᱚ ᱱᱩᱠᱩ ᱵᱚᱸᱜᱟ ᱵᱩᱨᱩ ᱢᱚᱦᱚᱞ ᱨᱮ ᱥᱚᱭᱚᱝ ᱴᱷᱟᱹᱠᱩᱨ ᱨᱮᱱ ᱡᱟᱦᱟᱸᱭ ᱥᱤᱨᱡᱚᱱ ᱵᱚᱸᱜᱟ ᱵᱩᱨᱩᱣᱟᱜ ᱤᱭᱟᱹ ᱨᱮ ᱱᱩᱠᱩ ᱨᱮ ᱱᱚᱣᱟ ᱱᱩᱠᱩ ᱛᱟᱨᱠᱚᱭ, ᱱᱩᱠᱩ ᱚᱱᱟ ᱥᱮᱨᱮᱧ ᱛᱟᱨᱠᱚᱭᱮᱱᱟ᱾ ᱵᱤᱥᱮᱥ ᱠᱚᱨᱮ ᱞᱤᱴᱟᱹᱣᱟᱜ ᱞᱩᱛᱩᱨ ᱨᱮ ᱛᱟᱨᱠᱚᱭᱮᱱᱟ᱾ ᱛᱟᱦᱞᱮ ᱞᱤᱴᱟᱹᱣᱟᱜ ᱞᱩᱛᱩᱨ ᱨᱮ ᱛᱟᱨᱠᱚᱭᱮᱱ ᱠᱷᱟᱱ ᱱᱚᱜᱼᱚ ᱱᱚᱣᱟ ᱠᱟᱛᱷᱟ ᱞᱤᱴᱟᱹ ᱥᱚᱨᱚᱜᱽᱯᱩᱨᱤ ᱨᱮᱱ ᱦᱚᱸ ᱜᱚᱰᱮᱛ ᱮ ᱛᱟᱦᱮᱸ ᱠᱟᱱᱟ᱾ ᱯᱳᱭᱞᱳ ᱥᱚᱨᱚᱜᱽᱯᱩᱨᱤ ᱪᱟᱹᱣᱲᱤᱭᱟᱹ ᱢᱮᱞᱟ ᱨᱮᱱ ᱜᱚᱰᱮᱛ ᱮ ᱛᱟᱦᱮᱸ ᱠᱟᱱᱟ᱾ ᱛᱚ ᱯᱚᱨᱚᱵᱚᱨᱛᱤ ᱠᱟᱞ ᱨᱮ ᱟᱵᱚ ᱠᱚ ᱢᱩᱫᱽᱨᱮ ᱢᱟᱹᱱᱢᱤ ᱥᱤᱨᱡᱚᱱ ᱠᱟᱛᱮ ᱡᱚᱠᱷᱚᱱ ᱯᱤᱞᱪᱩ ᱦᱟᱲᱟᱢ ᱯᱤᱞᱪᱩ ᱵᱩᱲᱦᱤ ᱛᱟᱠᱚ ᱠᱚ ᱱᱩᱠᱩ ᱢᱚᱬᱮ ᱠᱚᱲᱟ ᱛᱩᱨᱩᱭ ᱠᱩᱲᱤ ᱨᱮᱱ ᱯᱚᱝᱲᱟ ᱠᱚ ᱯᱟᱨᱪᱟᱣ ᱤᱫᱤᱭᱮᱱᱟ, ᱛᱟᱭᱚᱢ ᱫᱟᱨᱟᱢ ᱨᱮ ᱥᱚᱨᱚᱜᱽᱯᱩᱨᱤ ᱨᱮᱱᱟᱜ ᱪᱟᱹᱣᱲᱤᱭᱟᱹ ᱨᱮᱱᱟᱜ ᱡᱟᱦᱟᱸ ᱪᱟᱹᱣᱲᱤᱭᱟᱹ ᱢᱮᱞᱟ ᱨᱮᱱᱟᱜ ᱡᱟᱦᱟᱸ ᱥᱴᱨᱟᱠᱪᱟᱨ, ᱚᱱᱟ ᱨᱮᱱᱟᱜ ᱜᱮ ᱟᱵᱚᱣᱟᱜ ᱥᱟᱶᱛᱟ ᱛᱟᱞᱟ ᱨᱮ ᱱᱤᱛᱚᱜ ᱜᱚᱲᱚ ᱢᱮᱱᱟᱜᱼᱟ᱾ ᱛᱚ ᱡᱟᱭᱦᱳᱠ, ᱚᱱᱟ ᱡᱚᱠᱷᱚᱱ ᱱᱚᱝᱠᱟ ᱩᱱᱠᱤᱱ ᱠᱤᱱ ᱟᱸᱡᱚᱢ ᱠᱮᱫ ᱠᱷᱟᱱ, ᱛᱟᱦᱞᱮ ᱱᱩᱠᱩ ᱫᱮᱵᱚᱛᱟ ᱠᱚ ᱡᱷᱚᱛᱚᱭ ᱦᱚᱦᱚᱣᱟᱫ ᱠᱚᱣᱟ ᱴᱷᱟᱹᱠᱩᱨᱟᱜ ᱪᱟᱹᱣᱲᱤᱭᱟᱹ ᱢᱮᱞᱟ ᱨᱮ᱾ ᱩᱱᱫᱚ ᱴᱷᱟᱹᱠᱩᱨ ᱜᱮ ᱚᱱᱟ ᱪᱟᱹᱣᱲᱤᱭᱟᱹ ᱢᱮᱞᱟ ᱨᱮ ᱢᱟᱹᱡᱷᱤ ᱦᱟᱲᱟᱢᱚᱜ ᱠᱟᱱ ᱛᱟᱦᱮᱸᱫ ᱟᱨ ᱞᱤᱴᱟᱹ ᱫᱚᱭ ᱜᱚᱰᱮᱛᱚᱜ ᱠᱟᱱ ᱛᱟᱦᱮᱸᱫ᱾ ᱞᱤᱴᱟᱹᱣᱟᱜ ᱦᱚᱦᱚᱛᱮ ᱱᱩᱠᱩ ᱥᱟᱱᱟᱢ ᱫᱮᱵᱚᱛᱟ ᱠᱚ ᱥᱮᱴᱮᱨ ᱮᱱᱟ ᱪᱟᱹᱣᱲᱤᱭᱟᱹ ᱢᱮᱞᱟ ᱨᱮ᱾ ᱥᱮᱴᱮᱨᱮᱱ ᱠᱷᱟᱱ ᱠᱚ ᱱᱚᱣᱟ ᱠᱚ ᱟᱪᱟᱨ ᱠᱮᱫᱟ ᱠᱚ, ᱵᱤᱪᱟᱹᱨ ᱠᱮᱫᱟ ᱠᱚ, ᱱᱩᱠᱤᱱᱟᱜ ᱠᱟᱛᱷᱟ ᱠᱚ ᱜᱟᱞᱚᱪ ᱠᱮᱫᱟ ᱠᱚ᱾ ᱟᱫᱚ ᱱᱚᱜᱼᱚ ᱱᱚᱝᱠᱟ ᱚᱵᱚᱥᱛᱷᱟ ᱨᱮ ᱱᱩᱠᱤᱱ ᱦᱟᱸᱥ ᱟᱨ ᱦᱟᱸᱥᱞᱤ ᱱᱩᱠᱤᱱ ᱜᱩᱜᱩ ᱠᱟᱛᱮ, ᱱᱩᱠᱤᱱ ᱜᱤᱫᱽᱨᱟᱹ ᱜᱩᱜᱩ ᱠᱟᱛᱮ ᱠᱤᱱ ᱩᱰᱟᱹᱣ ᱵᱟᱲᱟᱜ ᱠᱟᱱ ᱛᱟᱦᱮᱸᱫ᱾ ᱡᱚᱠᱷᱚᱱ ᱵᱟᱹᱠᱤᱱ ᱫᱚᱦᱚ ᱫᱟᱲᱮ ᱠᱤᱱ ᱠᱟᱱ ᱛᱟᱦᱮᱸᱫ, ᱟᱫᱚ ᱩᱱ ᱥᱚᱢᱚᱭ ᱚᱱᱟ ᱥᱤᱨᱚᱢ ᱜᱟᱡᱟᱲ ᱨᱮᱱᱟᱜ ᱵᱷᱩᱛ ᱨᱮ ᱱᱩᱠᱤᱱ ᱠᱤᱱ ᱫᱚᱦᱚ ᱫᱚᱦᱚ ᱛᱮᱠᱤᱱ ᱦᱟᱨᱟᱭᱮᱫ ᱠᱤᱱ ᱛᱟᱦᱮᱸᱫ ᱛᱮ, ᱴᱷᱟᱹᱠᱩᱨ ᱴᱷᱮᱱ ᱱᱤᱨᱫᱮᱥ ᱪᱟᱞᱟᱣ ᱮᱱᱟ, ᱞᱤᱴᱟᱹᱭ ᱢᱮᱛᱟ ᱫᱮᱭᱟ ᱡᱮ, "ᱞᱤᱴᱟᱹ, ᱟᱢ ᱱᱚᱣᱟ ᱫᱷᱟᱹᱨᱛᱤ ᱯᱩᱨᱤ ᱛᱚᱞ ᱨᱮᱱᱟᱜ ᱨᱤᱠᱟᱹᱭ ᱢᱮ᱾" ᱟᱨ ᱱᱩᱠᱩ ᱫᱮᱵᱟᱞᱳᱠ ᱠᱚᱭ ᱦᱚᱦᱚᱣᱟᱫ ᱠᱚᱣᱟ, ᱟᱨᱦᱚᱸ ᱵᱤᱪᱟᱹᱨ ᱟᱪᱟᱨ ᱱᱟᱯᱟᱭ ᱛᱮ ᱦᱩᱭᱮᱱ ᱛᱟᱠᱚᱣᱟ᱾ ᱟᱪᱪᱷᱟ, ᱟᱪᱪᱷᱟ᱾ ᱵᱩᱡᱽ ᱟᱠᱟᱱᱟ? ᱦᱮᱸ, ᱦᱮᱸ, ᱦᱮᱸ᱾ ᱛᱟᱦᱞᱮ ᱱᱚᱜᱼᱚ ᱱᱚᱣᱟ ᱠᱟᱨᱚᱱ ᱛᱮ ᱚᱱᱟ ᱪᱟᱹᱣᱲᱤᱭᱟᱹ ᱢᱮᱞᱟ ᱨᱮ ᱴᱷᱟᱹᱠᱩᱨ ᱩᱱᱤ ᱪᱷᱩᱸᱛ ᱞᱮᱱᱟᱭ᱾ ᱚᱱᱟ ᱪᱷᱩᱸᱛ ᱵᱩᱠᱩ ᱛᱮ ᱡᱚᱢ ᱤᱭᱟᱹ ᱞᱮᱫ ᱠᱷᱟᱹᱛᱤᱨ ᱛᱮ ᱱᱩᱠᱩ ᱡᱷᱚᱛᱚ ᱠᱚ ᱪᱷᱩᱸᱛ ᱞᱮᱱᱟ᱾ ᱦᱮᱸ, ᱦᱮᱸ, ᱦᱮᱸ᱾ ᱟᱫᱚ ᱛᱟᱦᱞᱮ ᱡᱟᱭᱦᱳᱠ, ᱟᱨᱦᱚᱸ ᱴᱷᱟᱹᱠᱩᱨ ᱟᱨᱦᱚᱸ ᱚᱱᱠᱟ ᱪᱷᱩᱸᱛ ᱮ ᱤᱭᱟᱹ ᱠᱮᱫ ᱠᱷᱟᱱ ᱚᱸᱰᱮ ᱠᱚ ᱵᱤᱪᱟᱹᱨ ᱟᱪᱟᱨ ᱠᱮᱫᱟ ᱠᱚ᱾ ᱟᱨ ᱱᱩᱠᱤᱱ ᱡᱟᱦᱟᱸᱭ ᱯᱤᱞᱪᱩ ᱦᱟᱲᱟᱢ ᱯᱤᱞᱪᱩ ᱵᱩᱲᱦᱤ ᱛᱟᱹᱠᱤᱱ ᱡᱟᱦᱟᱸ ᱜᱤᱫᱽᱨᱟᱹ ᱱᱩᱠᱤᱱ ᱦᱟᱸᱥ ᱦᱟᱸᱥᱤᱞ ᱠᱤᱱ ᱜᱩᱜᱩ ᱵᱟᱲᱟᱭᱮᱫ ᱠᱤᱱ ᱛᱟᱦᱮᱸᱫ ᱫᱚ, ᱱᱩᱜᱼᱩ ᱱᱩᱠᱩ ᱞᱟᱹᱜᱤᱫ ᱟᱫᱚ ᱡᱚᱠᱷᱚᱱ ᱴᱷᱟᱹᱠᱩᱨ ᱚᱸᱰᱮ ᱪᱟᱹᱣᱲᱤᱭᱟᱹ ᱢᱮᱞᱟ ᱨᱮᱠᱚ ᱵᱤᱪᱟᱹᱨ ᱠᱮᱫᱟ ᱠᱚ, ᱟᱪᱟᱨ ᱠᱮᱫᱟ ᱠᱚ, ᱫᱮ ᱞᱤᱴᱟᱹ, ᱱᱩᱠᱤᱱ ᱢᱟᱹᱱᱢᱤ ᱞᱟᱹᱜᱤᱫ ᱚᱠᱟ ᱨᱮᱵᱚᱱ ᱫᱚᱦᱚ ᱠᱤᱱᱟ, ᱛᱟᱦᱞᱮ ᱚᱱᱟ ᱞᱟᱹᱜᱤᱫ ᱟᱢ ᱱᱚᱣᱟ ᱫᱤᱥ ᱦᱩᱫᱤᱥ ᱛᱟᱵᱚᱱ ᱢᱮ᱾ ᱛᱟᱦᱞᱮ ᱩᱱ ᱥᱚᱢᱚᱭ ᱞᱤᱴᱟᱹᱭ ᱫᱤᱥ ᱦᱩᱫᱤᱥ ᱠᱟᱛᱮ ᱴᱷᱟᱹᱠᱩᱨᱮ ᱡᱚᱦᱟᱨ ᱠᱟᱛᱮ ᱢᱮᱛᱟᱭ ᱛᱟᱦᱮᱸᱫ, ᱴᱷᱟᱹᱠᱩᱨ, ᱛᱟᱦᱞᱮ ᱤᱧ ᱢᱟ ᱱᱚᱝᱠᱟ ᱨᱟᱹᱜᱤ ᱠᱟᱛᱮ ᱡᱚᱠᱷᱚᱱᱤᱧ ᱪᱟᱞᱟᱣᱱᱟ ᱯᱟᱛᱟᱞᱯᱩᱨᱤ ᱨᱮ, ᱱᱩᱠᱩ ᱯᱟᱛᱟᱞᱯᱩᱨᱤ ᱨᱮ ᱤᱧ ᱨᱮᱱ ᱡᱷᱚᱛᱚ ᱨᱟᱡᱟ ᱠᱚ ᱢᱮᱱᱟᱜ ᱠᱚᱛᱤᱧᱟ᱾ ᱪᱤᱞᱤ ᱪᱤᱞᱤ ᱨᱟᱡᱟ? ᱵᱚᱞᱮ ᱱᱩᱠᱩ ᱢᱟᱜᱟᱲ ᱨᱟᱡᱽ ᱢᱮᱱᱟᱭᱟ, ᱟᱨ ᱤᱪᱟᱹᱜ ᱨᱟᱡᱽ ᱢᱮᱱᱟᱭᱟ, ᱞᱮᱸᱰᱮᱫ ᱨᱟᱡᱽ ᱢᱮᱱᱟᱭᱟ, ᱠᱟᱴᱠᱚᱢ ᱨᱟᱡᱽ ᱢᱮᱱᱟᱭᱟ, ᱱᱚᱝᱠᱟᱱ ᱡᱷᱚᱛᱚ ᱨᱟᱡᱽ ᱢᱮᱱᱟᱜ ᱠᱚᱣᱟ᱾ ᱛᱟᱦᱞᱮ ᱱᱩᱜᱼᱩ ᱱᱩᱠᱩ ᱨᱟᱡᱽ ᱠᱚ ᱟᱫᱚ ᱟᱡ ᱮ ᱴᱷᱟᱹᱠᱩᱨᱮ ᱡᱚᱦᱟᱨ ᱟᱫᱮᱭᱟ, ᱛᱟᱦᱞᱮ ᱤᱧ ᱫᱷᱟᱹᱨᱛᱤ ᱥᱤᱨᱡᱚᱱ ᱨᱮᱱᱟᱜ ᱱᱚᱣᱟ ᱠᱟᱹᱢᱤ ᱦᱚᱨᱟ ᱤᱧ ᱥᱟᱵ ᱠᱮᱫᱟ᱾ ᱛᱟᱦᱞᱮ ᱩᱱ ᱡᱚᱠᱷᱚᱱ ᱚᱱᱟ ᱫᱚᱨᱭᱟ ᱨᱮ ᱢᱤᱫ ᱠᱚᱬ ᱨᱮ ᱪᱟᱞᱟᱣ ᱠᱟᱛᱮ ᱱᱩᱭ ᱯᱳᱭᱞᱳ ᱚᱱᱟ ᱥᱮᱨᱮᱧ ᱢᱮᱱᱟᱜᱼᱟ ᱟᱹᱰᱤ ᱜᱟᱱ, ᱵᱟᱹᱧ ᱥᱮᱨᱮᱧ ᱮᱫᱟ ᱚᱱᱟ ᱠᱚᱫᱚ, ᱡᱷᱚᱛᱚ ᱨᱮᱜᱮ ᱥᱮᱨᱮᱧ ᱢᱮᱱᱟᱜᱼᱟ ᱫᱚᱢᱮ, ᱵᱚᱸᱜᱟ ᱥᱮᱨᱮᱧ ᱠᱟᱱᱟ ᱡᱷᱚᱛᱚ ᱜᱮ᱾ ᱡᱷᱚᱛᱚ ᱵᱚᱸᱜᱟ ᱥᱮᱨᱮᱧ ᱠᱟᱱᱟ᱾ ᱴᱷᱤᱠ᱾ ᱪᱮᱫᱟᱜ ᱠᱤ ᱱᱚᱣᱟ ᱫᱚ ᱵᱚᱸᱜᱟ ᱠᱚ ᱠᱚᱨᱟᱣ ᱞᱮᱫᱟ ᱛᱚ, ᱚᱱᱟᱛᱮ ᱵᱚᱸᱜᱟ ᱥᱮᱨᱮᱧ ᱠᱟᱱᱟ᱾ ᱵᱚᱸᱜᱟ ᱥᱮᱨᱮᱧ, ᱦᱮᱸ᱾ ᱦᱮᱸ, ᱱᱚᱣᱟ ᱫᱚ ᱦᱚᱭ ᱵᱟᱦᱟ ᱨᱮᱱᱟᱜ ᱵᱟᱦᱟ ᱥᱮᱨᱮᱧ ᱦᱩᱭᱩᱜᱼᱟ, ᱵᱟᱠᱷᱟᱱ ᱵᱟᱦᱟ ᱦᱩᱢᱛᱤ ᱦᱩᱭᱩᱜᱼᱟ, ᱟᱨ ᱵᱟᱠᱷᱟᱱ ᱫᱚ ᱵᱟᱦᱟ ᱰᱟᱦᱟᱨ ᱦᱩᱭᱩᱜᱼᱟ᱾ ᱩᱱᱟᱹᱜ ᱜᱟᱱ ᱱᱚᱣᱟ ᱥᱮᱨᱮᱧ ᱦᱩᱭᱩᱜᱼᱟ᱾ ᱛᱚ ᱚᱸᱰᱮ ᱫᱚᱨᱭᱟ ᱨᱮᱱᱟᱜ ᱢᱤᱫ ᱠᱚᱬ ᱨᱮ ᱥᱮᱱ ᱠᱟᱛᱮ ᱴᱷᱟᱹᱠᱩᱨᱮ ᱞᱟᱹᱭ ᱠᱮᱫᱟ, ᱢᱟ ᱞᱤᱴᱟᱹ, ᱟᱢᱨᱮᱱ ᱱᱩᱠᱩ ᱨᱟᱡᱟ ᱦᱚᱦᱚ ᱟᱠᱚ ᱛᱟᱢ᱾ ᱛᱚ ᱯᱳᱭᱞᱳ ᱱᱩᱭ ᱠᱟᱴᱠᱚᱢ ᱨᱟᱡᱽ ᱮ ᱦᱚᱦᱚᱣᱟᱫᱮ ᱛᱟᱦᱮᱸᱜᱼᱟ, ᱞᱮᱸᱰᱮᱫ ᱨᱟᱡᱽ ᱮ ᱦᱚᱦᱚ, ᱤᱪᱟᱹᱜ ᱨᱟᱡᱽ ᱮ ᱦᱚᱦᱚᱣᱟᱫᱮ ᱛᱟᱦᱮᱸᱜᱼᱟ᱾ ᱟᱫᱚ ᱱᱩᱠᱩ ᱚᱠᱟ ᱞᱮᱠᱟᱛᱮ ᱪᱮᱫᱟᱜ ᱱᱚᱝᱠᱟᱭᱮᱱᱟ ᱠᱚ ᱦᱟᱱᱠᱟᱭᱮᱱᱟ ᱠᱚ, ᱚᱱᱟ ᱫᱚ ᱟᱫᱚ ᱵᱟᱹᱧ ᱞᱟᱹᱭᱫᱟ, ᱱᱚᱣᱟ ᱫᱚ ᱟᱨᱦᱚᱸ ᱟᱹᱰᱤ ᱢᱟᱨᱟᱝ ᱛᱮ ᱦᱩᱭᱩᱜᱼᱟ᱾ ᱟᱹᱰᱤ ᱢᱟᱨᱟᱝ, ᱦᱮᱸ, ᱦᱮᱸ᱾ ᱦᱮᱸ, ᱛᱟᱦᱞᱮ ᱱᱩᱠᱩ ᱡᱷᱚᱛᱚ ᱢᱤᱫ ᱢᱤᱫ ᱛᱮ ᱦᱚᱦᱚᱣᱟᱫ ᱠᱚᱛᱮ ᱢᱩᱪᱟᱹᱫ ᱨᱮ ᱞᱮᱸᱰᱮᱫ ᱮ ᱦᱚᱦᱚᱣᱟᱫᱮᱭᱟ᱾ ᱞᱮᱸᱰᱮᱫ ᱮ ᱦᱚᱦᱚᱣᱟᱫᱮ ᱠᱷᱟᱱ ᱞᱮᱸᱰᱮᱫ ᱮ ᱞᱟᱹᱭ ᱠᱮᱫᱟ, ᱛᱟᱦᱞᱮ ᱤᱧ ᱫᱚ ᱢᱟᱱᱮ ᱚᱛ ᱵᱷᱤᱛᱨᱤ ᱠᱷᱚᱱᱟᱜ ᱦᱟᱥᱟ ᱚᱠᱟᱨᱤᱧ ᱫᱚᱦᱚᱭᱟ? ᱟᱫᱚ ᱴᱷᱟᱹᱠᱩᱨᱟᱜ ᱡᱟᱦᱟᱸ ᱥᱚᱱᱟ ᱛᱷᱟᱹᱨᱤ ᱨᱮᱱᱟᱜ ᱤᱭᱟᱹ ᱛᱟᱦᱮᱸ ᱠᱟᱱᱟ, ᱱᱚᱣᱟ ᱥᱚᱱᱟ ᱛᱷᱟᱹᱨᱤ ᱠᱚ ᱦᱚᱛᱮᱡ ᱛᱮ ᱚᱸᱰᱮ ᱠᱚ ᱤᱭᱟᱹ ᱪᱮᱛᱟᱱ ᱨᱮ, ᱦᱚᱨᱚ ᱨᱟᱡᱽ ᱪᱮᱛᱟᱱ ᱨᱮ ᱱᱚᱣᱟ ᱛᱷᱟᱹᱨᱤ ᱠᱚ ᱫᱚᱦᱚ ᱫᱚᱲᱚᱢ ᱠᱮᱫᱟ, ᱟᱨ ᱞᱟᱛᱟᱨ ᱨᱮ ᱦᱟᱥᱟᱭ ᱜᱮᱨ ᱠᱮᱫᱟ, ᱟᱨ ᱪᱮᱛᱟᱱ ᱥᱮᱫ ᱩᱰᱩᱠ ᱠᱮᱫᱟᱭ ᱞᱮᱸᱰᱮᱫ ᱨᱟᱡᱽ᱾ ᱫᱷᱟᱹᱨᱛᱤ ᱨᱮᱱᱟᱜ ᱢᱤᱫ ᱠᱚᱬ ᱨᱮᱱᱟᱜ ᱢᱤᱫ ᱫᱷᱟᱨᱮ ᱨᱮ ᱦᱟᱥᱟ ᱛᱟᱹᱯᱩᱜ ᱮᱱᱟ, ᱟᱨ ᱛᱟᱹᱯᱩᱜ ᱮᱱ ᱠᱷᱟᱱ ᱱᱚᱜᱼᱚ ᱱᱟ ᱫᱷᱟᱨᱮ ᱨᱮ ᱢᱤᱫ ᱫᱷᱟᱨᱮ ᱨᱮᱜᱮ ᱱᱩᱠᱤᱱ ᱢᱟᱹᱱᱢᱤ ᱠᱚ ᱫᱚᱦᱚ ᱨᱮᱱᱟᱜ ᱡᱟᱭᱜᱟ ᱠᱚ ᱠᱩᱨᱩᱢᱩᱴᱩ ᱠᱮᱫᱟ᱾ ᱛᱚ ᱚᱱᱟ ᱫᱚ ᱱᱩᱱ ᱢᱟᱨᱟᱝ ᱠᱟᱱᱟ ᱡᱮ ᱛᱮᱦᱮᱧ ᱥᱟᱛ ᱥᱚᱢᱩᱫᱨᱚ ᱨᱮᱱᱟᱜ ᱢᱤᱫᱴᱟᱝ ᱚᱝᱥᱚ ᱜᱮ ᱠᱟᱱᱟ ᱠᱮᱵᱚᱞ ᱦᱟᱥᱟ ᱫᱷᱩᱲᱤ ᱠᱟᱱᱟ, ᱱᱚᱣᱟ ᱫᱷᱟᱹᱨᱛᱤ ᱨᱮᱱᱟᱜ᱾ ᱱᱚᱣᱟ ᱫᱷᱟᱹᱨᱛᱤ ᱨᱮᱱᱟᱜ ᱥᱟᱛ ᱥᱚᱢᱩᱫᱨᱚ ᱨᱮᱱᱟᱜ ᱢᱤᱫᱴᱟᱝ ᱚᱝᱥᱚ ᱠᱟᱱᱟ ᱡᱟᱥᱴ ᱦᱟᱥᱟ ᱫᱷᱩᱲᱤ᱾ ᱵᱟᱹᱠᱤ ᱫᱚ ᱯᱩᱨᱟᱹ ᱜᱮ ᱡᱟᱞᱟᱠᱟᱨ ᱜᱮ, ᱡᱟᱞᱟᱯᱩᱨᱤ ᱜᱮᱭᱟ᱾ ᱛᱚ ᱚᱱᱟ ᱞᱮᱠᱟᱛᱮ ᱛᱮᱦᱮᱧ ᱟᱵᱚ ᱢᱟᱹᱱᱢᱤ ᱚᱸᱰᱮ ᱠᱚ ᱛᱷᱟᱢ ᱜᱟᱹᱰᱤ ᱠᱮᱫ ᱠᱚᱣᱟ, ᱞᱤᱴᱟᱹ ᱚᱸᱰᱮ ᱤᱫᱤ ᱠᱮᱫ ᱠᱤᱱᱟ, ᱱᱩᱠᱤᱱ ᱦᱟᱨᱟ ᱠᱮᱫ ᱠᱤᱱᱟ, ᱦᱟᱨᱟᱭᱮᱫ ᱠᱤᱱᱟ ᱵᱚᱞᱮ᱾ ᱱᱩᱠᱤᱱ ᱢᱟᱹᱱᱢᱤ ᱦᱟᱨᱟ ᱵᱩᱨᱩ ᱞᱟᱹᱜᱤᱫ, ᱫᱷᱟᱹᱨᱛᱤ ᱯᱩᱨᱤ ᱨᱮ ᱡᱚᱠᱷᱚᱱ ᱢᱟᱹᱱᱢᱤ ᱦᱟᱨᱟ ᱵᱩᱨᱩ ᱞᱟᱹᱜᱤᱫ ᱫᱟᱣ ᱫᱚ, ᱤᱭᱟᱹ ᱫᱚᱠᱚ ᱮᱢᱟᱫᱮᱭᱟ, ᱫᱟᱭᱤᱛᱛᱚ ᱫᱚᱠᱚ ᱮᱢᱟᱫᱮᱭᱟ ᱞᱤᱴᱟᱹ᱾ ᱛᱟᱦᱞᱮ ᱱᱩᱜᱼᱩ ᱱᱩᱠᱤᱱ ᱢᱟᱹᱱᱢᱤ ᱦᱟᱨᱟᱭᱮᱫ ᱠᱤᱱᱟ, ᱵᱩᱨᱩᱭᱮᱫ ᱠᱤᱱᱟ, ᱱᱩᱜᱼᱩ ᱱᱩᱠᱤᱱ ᱢᱟᱹᱱᱢᱤ ᱫᱚ ᱯᱤᱞᱪᱩ ᱠᱚ ᱢᱮᱛᱟ ᱠᱤᱱᱟ᱾ ᱟᱪᱪᱷᱟ, ᱟᱪᱪᱷᱟ᱾ ᱟᱫᱚ ᱚᱱᱟ ᱛᱮᱜᱮ ᱱᱤᱛᱚᱜ ᱦᱚᱸ ᱱᱩᱠᱤᱱᱟᱜ ᱧᱩᱛᱩᱢ ᱫᱚ ᱯᱤᱞᱪᱩ ᱟᱨ ᱯᱤᱞᱪᱩ ᱵᱩᱰᱷᱤ, ᱯᱤᱞᱪᱩ ᱦᱟᱲᱟᱢ ᱟᱨ ᱛᱟᱦᱞᱮ ᱡᱟᱭᱦᱳᱠ, ᱱᱚᱝᱠᱟᱱᱟᱜ ᱢᱤᱫ ᱠᱚᱬ ᱨᱮ ᱟᱫᱚ ᱱᱩᱠᱤᱱ ᱠᱤᱱ ᱦᱟᱨᱟᱭᱮᱱᱟ ᱠᱤᱱ, ᱵᱩᱨᱩᱭᱮᱱᱟ ᱠᱤᱱ, ᱦᱟᱨᱟ ᱵᱩᱨᱩᱭᱮᱱ ᱠᱷᱟᱱ ᱠᱤᱱ ᱱᱩᱠᱤᱱ ᱥᱟᱨᱡᱚᱢ ᱠᱟᱯᱟᱴ ᱡᱷᱟᱢᱟᱴ ᱠᱤᱱ ᱦᱟᱨᱟ ᱵᱩᱨᱩᱭᱮᱱᱟ᱾ ᱥᱟᱨᱡᱚᱢ ᱠᱟᱯᱟᱴ ᱡᱷᱟᱢᱟᱴ ᱠᱤᱱ ᱦᱟᱨᱟ ᱵᱩᱨᱩᱭᱮᱱᱟ, ᱱᱩᱠᱤᱱ ᱱᱚᱝᱠᱟ ᱠᱤᱱ ᱦᱟᱨᱟ ᱵᱩᱨᱩᱭᱮᱱᱟ᱾ ᱟᱫᱚ ᱦᱟᱨᱟ ᱵᱩᱨᱩᱭᱮᱱ ᱫᱚ ᱠᱤᱱ, ᱱᱩᱠᱤᱱ ᱫᱚ ᱩᱠᱷᱩᱲ ᱜᱮᱠᱤᱱ ᱛᱟᱦᱮᱸ ᱠᱟᱱᱟ᱾ ᱢᱟᱱᱮ ᱱᱩᱠᱤᱱᱟᱜ ᱫᱚ ᱦᱚᱲᱢᱚ ᱨᱮ ᱤᱭᱟᱹ ᱵᱟᱝ, ᱵᱚᱥᱛᱨᱚ ᱵᱟᱝ ᱛᱟᱦᱮᱸ ᱠᱟᱱᱟ᱾ ᱟᱪᱪᱷᱟ, ᱛᱟᱦᱞᱮ ᱱᱩᱠᱤᱱᱟᱜ ᱡᱟᱦᱟᱸ ᱱᱩᱭ ᱥᱟᱱᱛᱤ ᱵᱩᱰᱷᱤ ᱛᱟᱦᱮᱸ ᱠᱟᱱᱟᱭ, ᱱᱚᱣᱟ ᱢᱤᱫ ᱠᱚᱬ ᱨᱮ ᱫᱟᱨᱮ ᱨᱩᱯ ᱛᱮ ᱱᱩᱭ ᱟᱹᱜᱩ ᱠᱟᱛᱮ ᱱᱩᱭ ᱟᱵᱟᱨ ᱚᱱᱟ ᱤᱭᱟᱹ ᱵᱮᱱᱟᱣ ᱦᱚᱪᱚ ᱠᱮᱫᱮᱭᱟ, ᱤᱭᱟᱹ ᱵᱮᱱᱟᱣ ᱦᱚᱪᱚ ᱠᱟᱛᱮ ᱱᱚᱣᱟ ᱥᱩᱛᱟᱹᱢ ᱛᱮ ᱱᱩᱠᱤᱱᱮ ᱥᱩᱛᱟᱹᱢᱮᱫ ᱠᱤᱱᱟ, ᱵᱮᱱᱟᱣᱟᱫ ᱠᱤᱱᱟ᱾ ᱛᱚ ᱡᱟᱦᱟᱸ ᱥᱩᱛᱟᱹᱢ ᱥᱮ ᱡᱟᱦᱟᱸ ᱜᱮᱸᱫᱟᱜ ᱮ ᱛᱮᱧ ᱞᱮᱫ ᱫᱚ, ᱱᱚᱜᱼᱚ ᱱᱟ ᱜᱮᱸᱫᱟᱜ ᱫᱚ ᱯᱤᱞᱪᱩ ᱦᱟᱲᱟᱢᱟᱜ ᱫᱚ ᱢᱤᱫ ᱫᱷᱟᱣ ᱜᱮ ᱚᱨ ᱛᱟᱵ ᱜᱟᱱ ᱞᱮᱱ ᱛᱟᱭᱟ, ᱟᱨ ᱯᱤᱞᱪᱩ ᱵᱩᱲᱦᱤᱭᱟᱜ ᱦᱚᱸ ᱢᱤᱫ ᱫᱷᱟᱣ ᱜᱮ ᱵᱮᱫᱷᱟᱣ ᱟᱹᱪᱩᱨ ᱜᱟᱱ ᱞᱮᱱ ᱛᱟᱭᱟ᱾ ᱛᱟᱦᱞᱮ ᱛᱤᱱ ᱢᱟᱨᱟᱝ ᱢᱟᱨᱟᱝ ᱦᱚᱲ ᱠᱤᱱ ᱛᱟᱦᱮᱸ ᱠᱟᱱᱟ, ᱩᱱ ᱢᱟᱨᱟᱝ ᱢᱟᱨᱟᱝ ᱜᱮᱠᱤᱱ ᱟᱨᱠᱤ᱾ ᱛᱟᱦᱞᱮ ᱡᱟᱭᱦᱳᱠ, ᱱᱩᱠᱤᱱᱟᱜ ᱚᱱᱟ ᱤᱭᱟᱹᱭ ᱵᱮᱱᱟᱣᱟᱫ ᱠᱤᱱᱟ, ᱚᱱᱠᱟ ᱯᱩᱛᱞᱟᱹ ᱞᱮᱠᱟᱭ ᱛᱚᱞ ᱵᱮᱲᱦᱟᱣᱟᱫ ᱠᱤᱱᱟ, ᱢᱟᱱᱮ ᱚᱨ ᱛᱚᱯᱟᱜ ᱠᱤᱱᱟ ᱟᱨ ᱛᱚᱞ ᱵᱮᱲᱦᱟᱣᱟᱫ ᱠᱤᱱᱟ, ᱱᱚᱝᱠᱟ ᱠᱟᱛᱮ ᱞᱟᱜᱟᱣ ᱛᱮᱱ ᱠᱮᱫ ᱛᱟᱹᱠᱤᱱᱟ᱾ ᱛᱮᱱ ᱠᱟᱛᱮ ᱟᱫᱚ ᱱᱩᱠᱤᱱ ᱢᱤᱫ ᱫᱤᱱ ᱞᱤᱴᱟᱹᱭ ᱢᱮᱛᱟ ᱠᱤᱱ ᱠᱟᱱᱟ, ᱪᱚᱞᱚ ᱟᱵᱚ ᱚᱱᱟ ᱴᱷᱟᱹᱠᱩᱨᱟᱜ ᱱᱤᱨᱫᱮᱥ ᱜᱮ, ᱴᱷᱟᱹᱠᱩᱨᱟᱜ ᱱᱤᱨᱫᱮᱥ ᱜᱮ ᱱᱚᱣᱟ ᱫᱚ᱾ ᱴᱷᱟᱹᱠᱩᱨᱮ ᱢᱮᱛᱟᱭ ᱠᱟᱱᱟ ᱡᱮ, ᱴᱷᱟᱹᱠᱩᱨ, ᱱᱩᱠᱤᱱ ᱢᱟ ᱟᱹᱰᱤ ᱥᱮᱬᱟ ᱥᱮᱬᱟᱧ ᱦᱟᱨᱟ ᱵᱩᱨᱩ ᱠᱟᱜ ᱠᱤᱱᱟ, ᱟᱢᱟᱜ ᱡᱟᱦᱟᱸ ᱥᱤᱨᱡᱚᱱ, ᱚᱱᱟ ᱡᱤᱣᱤ ᱤᱧ ᱦᱟᱨᱟ ᱵᱩᱨᱩ ᱠᱟᱹᱫᱟᱹᱧ᱾ ᱟᱫᱚ ᱫᱮ ᱴᱷᱟᱹᱠᱩᱨ, ᱟᱢ ᱱᱤᱨᱫᱮᱥ ᱤᱢᱟᱹᱧ ᱢᱮ, ᱚᱠᱟ ᱞᱮᱠᱟᱛᱮ ᱱᱩᱠᱤᱱᱤᱧ ᱜᱟᱯᱟᱱ ᱠᱤᱱ᱾ ᱞᱟᱹᱭᱫᱟᱭ, ᱴᱷᱤᱠ ᱜᱮᱭᱟ, ᱫᱚ ᱪᱟᱞᱟᱜ ᱢᱮ ᱫᱚ, ᱟᱢ ᱚᱱᱟ ᱜᱟᱰᱟ ᱫᱷᱟᱨᱮ ᱛᱮ ᱪᱟᱞᱟᱜ ᱢᱮ᱾ ᱱᱚᱣᱟ ᱫᱚᱭ ᱵᱟᱲᱟᱭ ᱛᱟᱦᱮᱸᱫ ᱞᱤᱴᱟᱹ ᱫᱚ᱾ ᱛᱟᱦᱞᱮ ᱜᱟᱰᱟ ᱫᱷᱟᱨᱮ ᱥᱮᱱ ᱠᱟᱛᱮ ᱱᱩᱠᱩ ᱨᱟᱱ ᱠᱚ, ᱨᱟᱱ ᱢᱟᱱᱮ ᱨᱟᱹᱱᱩ ᱨᱟᱱ ᱞᱟ ᱠᱚ ᱪᱟᱞᱟᱣ ᱮᱱᱟ᱾ ᱱᱚᱰᱮ ᱜᱮ ᱦᱟᱺᱰᱤ ᱨᱮᱱᱟᱜ ᱥᱤᱨᱡᱚᱱ ᱦᱩᱭ ᱞᱮᱱᱟ᱾ ᱟᱪᱪᱷᱟ, ᱟᱪᱪᱷᱟ᱾ ᱦᱮᱸ, ᱱᱚᱜᱼᱚ ᱱᱚᱰᱮ ᱜᱮ ᱦᱟᱺᱰᱤ ᱨᱮᱱᱟᱜ ᱥᱤᱨᱡᱚᱱ ᱦᱩᱭ ᱞᱮᱱᱟ᱾ ᱱᱩᱜᱼᱩ ᱱᱩᱠᱤᱱ ᱤᱫᱤ ᱠᱮᱫ ᱠᱤᱱᱟ, ᱤᱫᱤ ᱠᱟᱛᱮ ᱱᱚᱣᱟ ᱪᱟᱯ ᱪᱟᱯᱟ ᱡᱟᱦᱟᱸ ᱨᱟᱱᱩ ᱨᱟᱱ ᱨᱮᱱᱟᱜ ᱡᱟᱦᱟᱸ ᱨᱮᱦᱮᱫ ᱛᱮᱫ ᱜᱟᱰᱟ ᱨᱮ ᱞᱤᱸᱡᱤ ᱞᱮᱱᱟ, ᱞᱤᱸᱡᱤ ᱟᱬᱜᱚ ᱞᱮᱱᱟ, ᱟᱨ ᱚᱱᱮ ᱚᱱᱟ ᱜᱟᱰᱟ ᱨᱮᱱᱟᱜ ᱫᱟᱜ ᱦᱟᱹᱬᱩ ᱠᱚ ᱧᱩ ᱞᱮᱫᱟ, ᱦᱟᱹᱬᱩ ᱧᱩ ᱠᱟᱛᱮ ᱠᱚ ᱵᱩᱞ ᱞᱮᱱᱟ᱾ ᱱᱩᱠᱩ ᱡᱷᱚᱛᱚ ᱠᱚ ᱵᱩᱞ ᱜᱤᱛᱤᱡ ᱞᱮᱱᱟ᱾ ᱵᱩᱞ ᱜᱤᱛᱤᱡ ᱠᱟᱛᱮ ᱞᱤᱴᱟᱹᱭ ᱢᱮᱛᱟ ᱠᱚ ᱠᱟᱱᱟ, "ᱮᱭᱟ ᱦᱟᱹᱬᱩ ᱫᱟ, ᱪᱮᱫᱟᱜ ᱫᱚᱯᱮ ᱵᱩᱞ ᱜᱤᱛᱤᱡ ᱟᱠᱟᱱᱟ?" ᱟᱫᱚ ᱞᱟᱹᱭ ᱫᱟᱠᱚ, ᱱᱩᱠᱩ ᱠᱚ ᱞᱟᱹᱭ ᱫᱟ, "ᱦᱮᱸ ᱪᱚ, ᱵᱩᱰᱷᱟᱹ ᱵᱟᱵᱟ, ᱟᱞᱮ ᱢᱟ ᱵᱟᱞᱮ ᱵᱩᱡᱽ ᱫᱟᱲᱮᱭᱟᱜ ᱠᱟᱱ, ᱱᱚᱣᱟ ᱫᱟᱜ ᱞᱮ ᱧᱩ ᱠᱟᱫᱟ, ᱟᱫᱚ ᱱᱚᱝᱠᱟ ᱞᱮ ᱵᱩᱞ ᱮᱱᱟ᱾" ᱛᱟᱦᱞᱮ ᱱᱩᱭ ᱞᱤᱴᱟᱹ ᱵᱟᱵᱟ, ᱞᱤᱴᱟᱹ ᱜᱚᱸᱥᱟᱭ ᱧᱮᱞ ᱮᱫᱟ ᱡᱮ ᱱᱚᱰᱮ ᱫᱚ ᱚᱱᱟ ᱨᱮᱦᱮᱫ ᱪᱟᱯᱮ ᱠᱟᱱᱟ ᱚᱱᱟ ᱫᱟᱜ ᱨᱮ᱾ ᱛᱟᱦᱞᱮ ᱚᱱᱟ ᱨᱮᱦᱮᱫ ᱨᱮᱱᱟᱜ ᱟᱦᱞᱟ ᱛᱮᱜᱮ ᱱᱩᱠᱩ ᱠᱚ ᱵᱩᱞ ᱟᱠᱟᱱᱟ᱾ ᱛᱚ ᱚᱱᱟ ᱨᱮᱱᱟᱜ ᱨᱮᱦᱮᱫ ᱦᱟᱛᱟᱣ ᱠᱟᱛᱮ ᱱᱩᱠᱩ ᱟᱹᱜᱩ ᱠᱟᱛᱮ ᱱᱩᱠᱩ ᱯᱤᱞᱪᱩ ᱟᱨ ᱯᱤᱞᱪᱩ ᱵᱩᱲᱦᱤ ᱛᱟᱠᱚ ᱟᱹᱜᱩ ᱠᱟᱛᱮ ᱱᱚᱣᱟ ᱦᱟᱺᱰᱤ ᱠᱚ ᱫᱚᱦᱚ ᱞᱮᱫᱟ᱾ ᱞᱟᱲ ᱥᱟᱠᱟᱢ ᱨᱮ ᱨᱮᱫ ᱠᱟᱛᱮ, ᱥᱟᱜᱟᱫ ᱪᱟᱣᱞᱮ ᱨᱮᱱᱟᱜ ᱞᱟᱲ ᱥᱟᱠᱟᱢ ᱨᱮ ᱟᱨ ᱩᱠᱩᱨ ᱨᱮ ᱱᱚᱣᱟ ᱤᱭᱟᱹ ᱠᱟᱛᱮ ᱱᱚᱣᱟ ᱨᱚᱥ ᱛᱮ ᱦᱟᱺᱰᱤ ᱠᱚ ᱫᱚᱦᱚ ᱞᱮᱫᱟ᱾ ᱦᱟᱺᱰᱤ ᱫᱚᱦᱚ ᱠᱟᱛᱮ ᱱᱚᱣᱟ ᱢᱚᱬᱮ ᱫᱤᱱ ᱢᱚᱬᱮ ᱢᱟᱦᱟ ᱨᱮ ᱱᱚᱣᱟ ᱦᱟᱺᱰᱤ ᱤᱥᱤᱱ ᱠᱟᱛᱮ ᱱᱚᱣᱟ ᱠᱚ ᱵᱚᱸᱜᱟ ᱞᱮᱫᱟ ᱯᱳᱭᱞᱳ᱾ ᱚᱠᱚᱭ ᱧᱩᱛᱩᱢ ᱛᱮᱠᱚ ᱵᱚᱸᱜᱟ ᱞᱮᱫᱟ? ᱢᱟᱨᱟᱝ ᱵᱩᱨᱩ ᱧᱩᱛᱩᱢ᱾ ᱩᱱ ᱦᱚᱸ ᱟᱹᱣᱨᱤ ᱢᱟᱨᱟᱝ ᱵᱩᱨᱩᱜ ᱟᱭ ᱞᱤᱴᱟᱹ᱾ ᱩᱱ ᱦᱚᱸ ᱟᱹᱣᱨᱤ ᱢᱟᱨᱟᱝ ᱵᱩᱨᱩᱜ ᱟᱭ, ᱢᱮᱱᱠᱷᱟᱱ ᱞᱤᱴᱟᱹ ᱜᱮ ᱢᱟᱨᱟᱝ ᱵᱩᱨᱩ ᱠᱟᱱᱟᱭ᱾ ᱛᱟᱦᱞᱮ ᱞᱤᱴᱟᱹ ᱱᱚᱣᱟ ᱦᱟᱺᱰᱤ ᱵᱚᱸᱜᱟ ᱦᱚᱪᱚᱭᱮᱫ ᱠᱤᱱᱟ ᱯᱤᱞᱪᱩ ᱛᱟᱹᱠᱤᱱ᱾ ᱯᱤᱞᱪᱩ ᱵᱚᱸᱜᱟ ᱦᱚᱪᱚᱭᱮ ᱠᱟᱱᱟ᱾ ᱱᱮ ᱜᱚᱸᱥᱟᱭ ᱢᱟᱨᱟᱝ ᱵᱩᱨᱩ, ᱱᱚᱜᱼᱚᱭ ᱨᱟᱱ ᱫᱟᱜ, ᱛᱟᱯᱟᱱ ᱫᱟᱜ ᱮᱢᱟᱢ ᱠᱟᱱ ᱞᱮ, ᱪᱟᱞᱟᱢ ᱠᱟᱱ ᱞᱮ, ᱟᱛᱟᱝ ᱠᱟᱜ, ᱛᱮᱞᱟ ᱠᱟᱜ, ᱧᱩ ᱠᱟᱜ, ᱥᱚᱲᱚ ᱠᱟᱜ ᱟᱢ ᱜᱚᱸᱥᱟᱭ᱾ ᱱᱟᱭᱛᱮ ᱱᱟᱯᱟᱭ ᱛᱮ ᱟᱛᱟᱝ ᱠᱟᱜ ᱟᱢ ᱜᱚᱸᱥᱟᱭ᱾ ᱱᱚᱜᱼᱚᱭ ᱯᱤᱞᱪᱩ ᱦᱟᱲᱟᱢ ᱵᱚᱸᱜᱟᱭᱮᱫᱟᱭ ᱟᱨ ᱞᱤᱴᱟᱹᱭ ᱵᱟᱠᱷᱮᱲ ᱮᱫᱟ ᱟᱨ ᱢᱟᱨᱟᱝ ᱵᱩᱨᱩ ᱧᱩᱛᱩᱢ ᱛᱮ ᱵᱚᱸᱜᱟᱭᱮᱫᱟᱭ ᱯᱤᱞᱪᱩ᱾ ᱟᱨᱦᱚᱸ ᱚᱱᱠᱟ ᱜᱮ ᱯᱤᱞᱪᱩ ᱦᱟᱲᱟᱢ ᱜᱮ ᱵᱚᱸᱜᱟᱭᱮᱫᱟ, ᱟᱵᱟᱨ ᱯᱤᱞᱪᱩ ᱦᱟᱲᱟᱢᱟᱜ ᱧᱩᱛᱩᱢ ᱛᱮ ᱵᱚᱸᱜᱟᱭᱮᱫᱟ᱾ ᱡᱮ ᱱᱮ ᱜᱚᱸᱥᱟᱭ ᱯᱤᱞᱪᱩ ᱦᱟᱲᱟᱢ ᱱᱚᱜᱼᱚᱭ ᱨᱮᱫ ᱟᱠᱟᱫ ᱨᱟᱱ ᱫᱟᱜ, ᱛᱟᱯᱟᱱ ᱫᱟᱜ ᱮᱢᱟᱢ ᱠᱟᱱ ᱞᱮ, ᱪᱟᱞᱟᱢ ᱠᱟᱱ ᱞᱮ, ᱟᱛᱟᱝ ᱠᱟᱜ, ᱛᱮᱞᱟ ᱠᱟᱜ, ᱧᱩ ᱠᱟᱜ, ᱥᱚᱲᱚ ᱠᱟᱜ ᱟᱢ ᱥᱮ᱾ ᱱᱚᱣᱟ ᱧᱩ ᱠᱟᱛᱮ ᱵᱩᱞ ᱠᱚᱜ ᱛᱚᱦᱤᱞ ᱠᱚᱜ ᱟᱢ ᱜᱟᱡᱟ ᱱᱚᱣᱟ᱾ ᱟᱫᱚ ᱯᱤᱞᱪᱩ ᱦᱟᱲᱟᱢ ᱩᱱ ᱥᱚᱢᱚᱭ ᱱᱩᱭ ᱢᱮᱛᱟᱭ ᱠᱟᱱᱟᱭ ᱞᱤᱴᱟᱹ, ᱡᱮ, "ᱦᱮᱸ ᱵᱩᱰᱷᱟᱹ ᱵᱟᱵᱟ, ᱤᱧ ᱜᱮᱢ ᱩᱭᱩᱜ ᱦᱚᱪᱚᱧ ᱠᱟᱱᱟ, ᱟᱵᱟᱨ ᱤᱧᱟᱹᱜ ᱧᱩᱛᱩᱢ ᱛᱮᱜᱮᱢ ᱮᱢ ᱦᱚᱪᱚᱧ ᱠᱟᱱᱟ?" ᱞᱮ, ᱚᱱᱠᱟ ᱜᱮᱵᱚᱱ ᱞᱟᱹᱭᱟ᱾ ᱞᱮ, ᱱᱚᱝᱠᱟ ᱜᱮᱠᱚ ᱞᱟᱹᱭᱟ ᱱᱚᱣᱟ ᱫᱚ᱾ ᱱᱚᱝᱠᱟ ᱜᱮᱵᱚᱱ ᱞᱟᱹᱭᱟ᱾ ᱛᱟᱦᱞᱮ ᱛᱟᱭᱚᱢ ᱫᱟᱨᱟᱢ ᱦᱟᱸᱜ ᱱᱚᱝᱠᱟ ᱠᱚ ᱢᱮᱱᱟ᱾ ᱚᱱᱟ ᱫᱚ ᱩᱱᱤᱭᱟᱜ ᱯᱟᱹᱛᱭᱟᱹᱣ, ᱞᱤᱴᱟᱹᱣᱟᱜ ᱯᱟᱹᱛᱭᱟᱹᱣ᱾ ᱛᱟᱦᱞᱮ ᱱᱚᱜᱼᱚᱭ ᱡᱮ ᱛᱮᱦᱮᱧ ᱟᱵᱚ ᱵᱚᱱ ᱨᱚᱲᱮᱫ ᱫᱚ, ᱱᱚᱣᱟ ᱞᱤᱴᱟᱹᱣᱟᱜ ᱩᱫᱩᱜ ᱫᱤᱥᱟᱹ ᱨᱚᱲ ᱠᱟᱱ ᱜᱮᱭᱟ᱾ ᱱᱚᱜᱼᱚᱭ ᱛᱟᱦᱮᱸ ᱟᱵᱚ ᱡᱟᱦᱟᱸ ᱱᱮᱢᱟᱪᱟᱨ ᱵᱚᱱ ᱯᱟᱞᱟᱣᱮᱫ ᱫᱚ, ᱱᱚᱣᱟ ᱞᱤᱴᱟᱹ ᱩᱫᱩᱜ ᱫᱤᱥᱟᱹ ᱱᱮᱢᱟᱪᱟᱨ᱾ ᱱᱚᱜᱼᱚᱭ ᱛᱮᱦᱮᱧ ᱟᱵᱚ ᱱᱩᱠᱩ ᱵᱚᱸᱜᱟ ᱵᱩᱨᱩ ᱵᱚᱱ ᱮᱢ ᱪᱟᱞ ᱟᱠᱚ ᱠᱟᱱ ᱫᱚ, ᱱᱚᱣᱟ ᱞᱤᱴᱟᱹ ᱩᱫᱩᱜ ᱫᱤᱥᱟᱹ ᱱᱮᱢᱟᱪᱟᱨ᱾ ᱛᱟᱦᱞᱮ ᱚᱱᱟ ᱱᱮᱢᱟᱪᱟᱨ ᱠᱟᱛᱮ ᱱᱩᱠᱩ ᱚᱱᱟ ᱥᱟᱨᱮᱡ ᱦᱟᱺᱰᱤ ᱡᱟᱦᱟᱸ ᱯᱤᱞᱪᱩ ᱟᱨ ᱯᱤᱞᱪᱩ ᱵᱩᱰᱷᱤ ᱛᱟᱹᱠᱤᱱᱮ ᱧᱩ ᱦᱚᱪᱚ ᱞᱮᱫ ᱠᱤᱱᱟ ᱞᱤᱴᱟᱹ, ᱱᱚᱣᱟ ᱧᱩ ᱠᱟᱛᱮ ᱱᱩᱠᱤᱱ ᱵᱩᱞ ᱠᱟᱛᱮ ᱟᱹᱠᱤᱱᱟᱜ ᱵᱚᱭᱦᱟ ᱥᱟᱹᱜᱟᱹᱭ ᱨᱮ ᱫᱷᱩᱲᱤ ᱠᱟᱛᱮ ᱜᱮ᱾ ᱟᱫᱚ ᱱᱚᱜᱼᱚᱭ ᱡᱮ ᱯᱨᱚᱛᱷᱚᱢ ᱯᱟᱨᱴ ᱨᱮ ᱡᱟ, ᱢᱟᱱᱮ, ᱛᱤᱱᱟᱹᱜ ᱢᱟᱨᱟᱝ ᱠᱟᱹᱦᱱᱤ ᱵᱚᱱ ᱟᱸᱡᱚᱢ ᱠᱮᱫᱟ, ᱱᱚᱣᱟ ᱠᱟᱹᱦᱱᱤ ᱨᱮ ᱠᱤᱱᱛᱩ ᱢᱤᱫᱴᱟᱝ ᱥᱩᱱᱫᱚᱨ, ᱢᱟᱱᱮ, ᱪᱮᱫ ᱠᱟᱧ ᱢᱮᱱᱟ, ᱢᱤᱫᱴᱟᱝ ᱯᱳᱨᱟᱱᱤᱠ ᱠᱟᱹᱦᱱᱤ ᱠᱟᱱ ᱨᱮᱦᱚᱸ ᱵᱤᱜᱽᱜᱟᱱ ᱥᱚᱢᱢᱚᱛᱚ ᱢᱤᱫᱴᱟᱝ ᱡᱩᱠᱛᱤ ᱦᱚᱸ ᱢᱮᱱᱟᱜᱼᱟ᱾ ᱫᱚᱢᱮ ᱢᱮᱱᱟᱜᱼᱟ, ᱱᱚᱣᱟ ᱮᱱᱟᱞᱟᱭᱥᱤᱥ ᱞᱮᱠᱷᱟᱱ ᱫᱚ ᱡᱩᱠᱛᱤ ᱡᱷᱚᱛᱚ ᱩᱰᱩᱠᱚᱜᱼᱟ᱾ ᱦᱮᱸ, ᱦᱮᱸ, ᱦᱮᱸ᱾ ᱟᱫᱚ ᱟᱵᱚ ᱫᱚ ᱚᱱᱠᱟ ᱦᱚᱸᱵᱚᱱ ᱠᱟᱹᱴᱤᱡ ᱵᱚᱱ ᱮᱱᱟᱞᱟᱭᱥᱤᱥ ᱤᱫᱤᱭᱟ᱾ ᱦᱮᱸ᱾ ᱪᱮᱫ ᱞᱮᱠᱟ? ᱥᱟᱵ ᱢᱮ, ᱦᱚᱸᱜᱼᱚᱭ ᱱᱤᱛᱚᱜ ᱡᱟᱦᱟᱸ ᱵᱤᱜᱽᱜᱟᱱ ᱜᱚᱵᱮᱥᱚᱱᱟ ᱠᱚᱨᱮ ᱦᱚᱸ ᱞᱟᱹᱭᱟᱠᱚ ᱡᱮ ᱡᱤᱣᱟᱜ ᱥᱨᱤᱥᱴᱤ ᱫᱚ ᱫᱟᱜ ᱠᱷᱚᱱᱟᱜ ᱜᱮ᱾ ᱮᱠᱫᱚᱢ᱾ ᱡᱤᱣᱟᱜ ᱥᱨᱤᱥᱴᱤ ᱦᱩᱭᱩᱜ ᱠᱟᱱᱟ ᱫᱟᱜ ᱠᱷᱚᱱᱟᱜ ᱜᱮ, ᱟᱨ ᱟᱵᱚᱣᱟᱜ ᱵᱤᱱᱛᱤ ᱦᱚᱸ ᱴᱷᱤᱠ ᱤᱱᱟᱹ ᱠᱟᱛᱷᱟ ᱜᱮ ᱞᱟᱹᱭ ᱫᱟᱭ᱾ ᱛᱟᱦᱚᱞᱮ ᱟᱵᱚᱣᱟᱜ ᱡᱟᱦᱟᱸ ᱚᱱᱟ ᱵᱤᱱᱛᱤ ᱠᱟᱛᱷᱟ, ᱟᱵᱚᱣᱟᱜ ᱡᱟᱦᱟᱸ ᱵᱤᱱᱛᱤ ᱢᱚᱫᱽᱫᱷᱮ ᱨᱮ ᱛᱤᱱᱟᱹᱜ, ᱢᱟᱱᱮ, ᱵᱤᱜᱽᱜᱟᱱ ᱥᱚᱢᱢᱚᱛᱚ ᱵᱮᱯᱟᱨ ᱢᱮᱱᱟᱜᱼᱟ, ᱱᱚᱰᱮ ᱫᱚ ᱢᱟᱱᱮ ᱥᱚᱦᱚᱡ ᱛᱮᱜᱮ ᱢᱤᱫᱴᱟᱝ ᱚᱱᱩᱢᱟᱱᱚᱜ ᱠᱟᱱᱟ᱾ ᱮᱠᱫᱚᱢ, ᱮᱠᱫᱚᱢ᱾ ᱦᱮᱸ ᱵᱟᱝ ᱥᱮ? ᱮᱠᱫᱚᱢ᱾ ᱮᱠᱫᱚᱢ, ᱫᱤᱞᱤᱯ ᱵᱟᱹᱵᱩ, ᱟᱹᱰᱤ ᱪᱮᱦᱨᱟᱢ ᱞᱟᱹᱭ ᱠᱮᱫᱟ᱾ ᱟᱨ ᱢᱤᱫᱴᱟᱝ ᱧᱮᱞ ᱢᱮ, ᱱᱚᱜᱼᱚ ᱱᱚᱰᱮ ᱵᱚᱱ ᱧᱟᱢ ᱠᱮᱫᱟ ᱱᱟᱜ, ᱵᱤᱜᱽᱜᱟᱱ ᱥᱚᱢᱢᱚᱛᱚ ᱡᱩᱠᱛᱤ ᱢᱮᱱᱟᱜᱼᱟ ᱱᱚᱰᱮ᱾ ᱫᱷᱟᱹᱨᱛᱤ ᱥᱮ ᱢᱟᱱᱮ ᱞᱮᱸᱰᱮᱫ ᱮ ᱦᱟᱸᱰᱮ ᱜᱮᱨ ᱮᱱᱛᱮ ᱵᱩᱨᱩᱡ ᱨᱟᱠᱟᱵ ᱠᱮᱫᱟᱭ᱾ ᱟᱫᱚ ᱱᱚᱰᱮ ᱫᱚ ᱱᱚᱣᱟ ᱫᱚ ᱱᱚᱰᱮ ᱢᱤᱫᱴᱟᱝ, ᱟᱨ ᱚᱱᱟ ᱫᱚ ᱢᱤᱫᱴᱟᱝ ᱠᱚᱬ ᱨᱮ, ᱵᱟᱫ ᱵᱟᱹᱠᱤ ᱫᱚ ᱫᱟᱜ ᱜᱮ ᱛᱟᱦᱮᱸᱭᱮᱱᱟ᱾ ᱚᱱᱟ ᱢᱤᱫᱴᱟᱝ ᱠᱚᱬ ᱨᱮᱜᱮ ᱤᱭᱟᱹᱭᱮᱱᱟᱭ, ᱢᱟᱱᱮ ᱜᱷᱩᱴᱩ ᱛᱮᱭᱟᱨᱮᱱᱟ᱾ ᱢᱮᱱᱠᱷᱟᱱ ᱛᱮᱦᱮᱧ ᱱᱚᱰᱮ ᱵᱤᱜᱽᱜᱟᱱ ᱦᱚᱸ ᱱᱚᱣᱟ ᱜᱮ ᱞᱟᱹᱞᱟᱹᱭ ᱠᱟᱱᱟᱭ ᱡᱮ ᱟᱵᱚ ᱵᱚᱱ ᱯᱟᱲᱦᱟᱣ ᱟᱠᱟᱫ ᱜᱮᱭᱟ ᱡᱮ ᱛᱤᱱ ᱵᱷᱟᱜᱽ ᱡᱚᱞ, ᱮᱠ ᱵᱷᱟᱜᱽ ᱥᱛᱷᱚᱞ, ᱦᱮᱸ ᱥᱮ? ᱦᱮᱸ, ᱢᱤᱫᱴᱟᱝ ᱜᱮ ᱥᱛᱷᱚᱞ ᱠᱟᱱᱟ᱾ ᱢᱤᱫᱴᱟᱝ ᱜᱮ ᱥᱛᱷᱚᱞ, ᱢᱟᱱᱮ ᱱᱚᱣᱟ ᱫᱚ ᱮᱠᱫᱚᱢ ᱢᱟᱱᱮ ᱤᱭᱟᱹ ᱨᱮ ᱠᱟᱱᱟ, ᱢᱟᱱᱮ ᱱᱚᱣᱟ ᱫᱚ ᱵᱤᱜᱽᱜᱟᱱᱮ ᱞᱟᱹᱞᱟᱹᱭ ᱠᱟᱱᱟ᱾ ᱟᱨ ᱱᱚᱰᱮ ᱦᱚᱸ ᱵᱤᱱᱛᱤ ᱨᱮᱦᱚᱸ ᱴᱷᱤᱠ ᱥᱮᱢ ᱚᱱᱟ ᱠᱟᱛᱷᱟ ᱜᱮ ᱞᱟᱹᱞᱟᱹᱭ ᱠᱟᱱᱟᱭ᱾ ᱡᱮ ᱢᱤᱫᱴᱟᱝ ᱠᱚᱬ, ᱯᱩᱱ ᱵᱷᱟᱜᱽ ᱨᱮᱱᱟᱜ ᱢᱤᱫᱴᱟᱝ ᱠᱚᱬ ᱨᱮ ᱢᱟᱱᱮ ᱢᱤᱫ ᱵᱷᱟᱜᱽ ᱮ ᱜᱷᱩᱴᱩ ᱛᱮᱭᱟᱨᱮᱱᱟ᱾ ᱛᱟᱦᱚᱞᱮ ᱱᱩᱭ ᱢᱟ ᱱᱟᱜ ᱵᱳᱭ ᱯᱟᱲᱦᱟᱣ ᱠᱟᱛᱮ ᱢᱟ ᱵᱟᱭ ᱞᱟᱹᱭ ᱠᱟᱫᱟ, ᱵᱟᱠᱚ ᱵᱤᱱᱛᱤ ᱟᱠᱟᱫ ᱛᱟᱵᱚᱱᱟ ᱥᱮ᱾ ᱵᱤᱱᱛᱤ ᱢᱟᱛᱚ ᱱᱤᱛ ᱨᱮᱱᱟᱜ ᱛᱚ ᱵᱟᱝ ᱠᱟᱱᱟ᱾ ᱱᱚᱜᱼᱚ ᱱᱟ ᱢᱤᱫᱴᱟᱝ, ᱦᱮᱸ, ᱱᱚᱜᱼᱚ ᱱᱟ ᱢᱤᱫᱴᱟᱝ ᱡᱩᱠᱛᱤ ᱦᱤᱡᱩᱜ ᱠᱟᱱ ᱜᱮᱭᱟ, ᱥᱮ ᱱᱚᱜᱼᱚ ᱱᱟ ᱟᱵᱚ ᱵᱚᱱ ᱯᱨᱚᱢᱟᱱ ᱫᱟᱲᱮᱭᱟᱜ ᱜᱮᱭᱟ ᱡᱮ ᱱᱚᱜᱼᱚ ᱱᱟ ᱫᱚ ᱟᱞᱮᱭᱟᱜ ᱠᱟᱱᱟ᱾ ᱦᱮᱸ, ᱱᱚᱜᱼᱚ ᱱᱟ ᱠᱟᱛᱷᱟ, ᱱᱚᱜᱼᱚ ᱱᱚᱝᱠᱟᱱᱟᱜ ᱟᱭᱢᱟ ᱞᱮᱠᱟᱱᱟᱜ ᱦᱮᱱᱟᱜᱼᱟ᱾ ᱟᱫᱚ ᱚᱱᱟ ᱠᱚᱦᱚᱸ ᱵᱚᱱ ᱤᱭᱟᱹ ᱤᱫᱤᱭᱟ᱾ ᱦᱮᱸ, ᱢᱟᱱᱮ ᱟᱵᱚ ᱡᱟᱦᱟᱸ, ᱟᱵᱚ ᱱᱚᱣᱟ ᱫᱷᱟᱹᱨᱛᱤ ᱨᱮ ᱡᱟᱦᱟᱸ ᱮᱴᱟᱜ ᱮᱴᱟᱜ ᱠᱟᱥᱴ ᱨᱮᱱ ᱦᱚᱲᱟᱜ ᱫᱷᱚᱨᱚᱢ ᱜᱨᱚᱱᱛᱷᱚ ᱢᱮᱱᱟᱜᱼᱟ, ᱫᱷᱚᱨᱚᱢ ᱜᱨᱚᱱᱛᱷᱚ ᱨᱮ ᱩᱱᱟᱹᱜ ᱱᱤᱠᱷᱩᱛ ᱠᱟᱛᱷᱟ ᱫᱚ ᱠᱤᱱᱛᱩ ᱵᱟᱹᱱᱩᱜᱼᱟ᱾ ᱵᱟᱝ, ᱵᱟᱹᱱᱩᱜᱼᱟ, ᱵᱟᱹᱱᱩᱜᱼᱟ᱾ ᱱᱚᱜᱼᱚᱭ ᱡᱮ ᱩᱱᱟᱹᱜ ᱱᱤᱠᱷᱩᱛ ᱠᱟᱛᱷᱟ, ᱢᱤᱫᱴᱟᱝ ᱟᱵᱚᱣᱟᱜ ᱵᱤᱱᱛᱤ, ᱢᱤᱫᱴᱟᱝ ᱴᱳᱴᱟᱞ ᱢᱤᱫᱴᱟᱝ ᱥᱟᱭᱮᱱᱴᱤᱯᱷᱤᱠ ᱵᱮᱯᱟᱨ ᱱᱚᱣᱟ ᱢᱚᱫᱽᱫᱷᱮ ᱨᱮ ᱢᱮᱱᱟᱜᱼᱟ, ᱠᱤᱱᱛᱩ ᱮᱴᱟᱜ ᱮᱴᱟᱜ ᱦᱚᱲᱟᱜ ᱫᱷᱚᱨᱚᱢ ᱜᱨᱚᱱᱛᱷᱚ ᱨᱮ ᱱᱚᱣᱟ ᱠᱚᱫᱚ ᱵᱟᱹᱱᱩᱜ ᱠᱟᱫᱟ᱾ ᱮᱠᱫᱚᱢ ᱵᱟᱹᱱᱩᱜᱼᱟ, ᱮᱠᱫᱚᱢ ᱵᱟᱹᱱᱩᱜᱼᱟ᱾ ᱦᱮᱸ, ᱡᱮᱢᱚᱱ ᱩᱫᱟᱦᱚᱨᱚᱱ ᱞᱟᱹᱭ, ᱚᱵᱟᱱᱛᱚᱨ ᱚᱵᱟᱥᱛᱚᱵ ᱠᱟᱛᱷᱟ ᱢᱮᱱᱟᱜᱼᱟ᱾ ᱦᱮᱸ᱾ ᱡᱟᱭᱦᱳᱠ, ᱟᱫᱚ ᱟᱵᱚ ᱫᱚ ᱮᱴᱟᱜ ᱦᱚᱲᱟᱜ ᱫᱷᱚᱨᱚᱢ ᱜᱨᱚᱱᱛᱷᱚ ᱫᱚ ᱵᱟᱝᱵᱚᱱ ᱛᱩᱞᱚᱱᱟᱭᱟ, ᱡᱚᱛᱚ ᱦᱚᱲᱟᱜ ᱱᱤᱡᱮᱨ ᱱᱤᱡᱮᱨ ᱫᱚ ᱟᱠᱚ, ᱦᱮᱸ, ᱯᱟᱹᱛᱭᱟᱹᱣ ᱪᱮᱛᱟᱱ ᱨᱮ ᱚᱱᱟ ᱟᱠᱚᱣᱟᱜ ᱛᱮᱭᱟᱨ ᱢᱮᱱᱟᱜᱼᱟ᱾ ᱯᱟᱹᱛᱭᱟᱹᱣ ᱪᱮᱛᱟᱱ ᱨᱮᱱᱟᱜ ᱵᱮᱯᱟᱨ ᱠᱟᱱᱟ, ᱟᱠᱚᱣᱟᱜ ᱫᱷᱚᱨᱚᱢ ᱫᱚ ᱟᱠᱚ ᱴᱷᱮᱡ ᱫᱚ ᱢᱟᱨᱟᱝ ᱜᱮᱭᱟ᱾ ᱦᱮᱸ, ᱟᱫᱚ ᱟᱵᱚᱣᱟᱜ ᱦᱚᱸ, ᱟᱵᱚᱣᱟᱜ ᱡᱟᱦᱟᱸ ᱞᱮᱠᱟᱛᱮ ᱟᱵᱚᱣᱟᱜ ᱫᱨᱤᱥᱴᱤᱠᱳᱱ ᱠᱷᱚᱱᱟᱜ ᱵᱚᱱ ᱩᱭᱦᱟᱹᱨ ᱮᱫᱟ ᱥᱮ ᱧᱮᱞ ᱫᱟᱵᱚᱱ, ᱛᱩᱞᱚᱱᱟᱢᱩᱞᱚᱠ ᱵᱚᱱ ᱧᱮᱞ ᱮᱫᱟ ᱡᱮ ᱥᱟᱹᱨᱤᱜᱮ ᱟᱵᱚᱣᱟᱜ ᱫᱚ ᱵᱤᱜᱽᱜᱟᱱ ᱥᱚᱢᱯᱨᱤᱠᱛᱚ ᱫᱷᱚᱨᱚᱢ ᱠᱟᱱ ᱛᱟᱵᱚᱱᱟ᱾ ᱟᱨ ᱢᱤᱫᱴᱟᱝ ᱠᱟᱛᱷᱟ ᱡᱮ ᱱᱚᱰᱮ ᱚᱠᱟ ᱫᱷᱚᱨᱢᱚ ᱜᱨᱚᱱᱛᱷᱚ ᱨᱮᱦᱚᱸ ᱵᱟᱝ, ᱤᱧᱟᱹᱜ ᱵᱟᱰᱟᱭ ᱵᱟᱹᱱᱩᱜ ᱠᱟᱫᱟ ᱡᱮ ᱢᱟᱱᱮ ᱫᱷᱟᱹᱨᱛᱤ ᱥᱤᱨᱡᱚᱱ ᱨᱮᱱᱟᱜ ᱛᱚᱛᱛᱷᱚ ᱢᱟᱱᱮ ᱚᱱᱟ ᱜᱨᱚᱱᱛᱷᱚ ᱨᱮ ᱢᱮᱱᱟᱜᱼᱟ᱾ ᱡᱷᱚᱛᱚ ᱠᱷᱚᱱ ᱜᱮ ᱥᱴᱟᱨᱴᱤᱝ ᱴᱷᱤᱠ ᱢᱟᱱᱮ ᱡᱟᱦᱟᱸᱭᱟᱜ ᱢᱤᱫᱴᱟᱝ ᱤᱭᱟᱹ ᱠᱷᱚᱱ ᱟᱨᱠᱤ, ᱚᱵᱚᱛᱟᱨ ᱠᱷᱚᱱ᱾ ᱦᱮᱸ, ᱵᱮᱥ, ᱦᱮᱸ, ᱚᱵᱚᱛᱟᱨ ᱠᱷᱚᱱ᱾ ᱚᱵᱚᱛᱟᱨ ᱠᱷᱚᱱ, ᱦᱮᱸ, ᱦᱮᱸ, ᱦᱚᱭᱛᱳ ᱱᱩᱭᱮ ᱡᱟᱱᱟᱢ ᱮᱱᱟ, ᱩᱱ ᱠᱷᱚᱱ ᱟᱫᱚ ᱚᱸᱰᱮ ᱠᱚ ᱛᱮᱭᱟᱨ ᱮᱱᱟ, ᱱᱚᱝᱠᱟ ᱢᱤᱫᱴᱟᱝ ᱢᱟᱱᱮ ᱦᱮᱡ ᱟᱠᱟᱱᱟ, ᱡᱟᱦᱟᱸ ᱛᱤᱱᱟᱹᱜ ᱱᱤᱡᱮ ᱵᱟᱲᱟᱭ ᱦᱮᱱᱟᱜᱼᱟ, ᱱᱤᱡᱮᱨᱟᱜ ᱤᱭᱟᱹᱛᱮ᱾ ᱢᱮᱱᱠᱷᱟᱱ ᱱᱚᱜᱼᱚᱭ ᱡᱮ ᱛᱮᱦᱮᱧ ᱫᱷᱟᱹᱨᱛᱤ ᱥᱤᱨᱡᱚᱱ ᱠᱷᱚᱱ ᱢᱟᱹᱱᱢᱤ ᱥᱤᱨᱡᱚᱱ, ᱢᱟᱱᱮ ᱯᱨᱤᱛᱷᱤᱵᱤ ᱥᱨᱤᱥᱴᱤ ᱛᱷᱮᱠᱮ ᱡᱤᱵᱽ ᱥᱨᱤᱥᱴᱤ ᱯᱚᱨᱡᱚᱱᱛᱚ, ᱡᱟᱦᱟᱱᱟᱜ ᱢᱤᱫᱴᱟᱝ, ᱢᱟᱱᱮ ᱡᱟᱦᱟᱸ ᱵᱤᱜᱽᱜᱟᱱ ᱨᱮᱱᱟᱜ ᱡᱟᱦᱟᱸ ᱢᱤᱫᱴᱟᱝ ᱡᱩᱠᱛᱤ ᱢᱮᱱᱟᱜᱼᱟ, ᱚᱱᱟ ᱡᱩᱠᱛᱤ ᱨᱮ ᱡᱩᱫᱤ ᱟᱵᱚ ᱵᱚᱱ ᱟᱹᱜᱩᱭᱟ, ᱮᱠᱢᱟᱛᱨᱚ ᱟᱵᱚᱣᱟᱜ ᱜᱮ ᱦᱤᱡᱩᱜ ᱠᱟᱱᱟ᱾ ᱱᱚᱰᱮ ᱡᱩᱫᱤ ᱵᱤᱜᱽᱜᱟᱱ ᱦᱚᱸ ᱴᱷᱤᱠ ᱱᱚᱝᱠᱟ ᱜᱮ ᱞᱟᱹᱞᱟᱹᱭ ᱠᱟᱱᱟᱭ, ᱫᱷᱟᱹᱨᱛᱤ ᱥᱤᱨᱡᱚᱱ ᱨᱮᱱᱟᱜ ᱴᱷᱤᱠ ᱮᱠᱫᱚᱢ ᱤᱭᱟᱹ ᱜᱮ ᱠᱟᱱᱟ, ᱱᱚᱜᱼᱚ ᱱᱚᱣᱟ ᱢᱤᱫᱴᱟᱝ, ᱱᱚᱣᱟ ᱯᱮᱴᱟᱨᱱ ᱜᱮ ᱠᱟᱱᱟ᱾ ᱦᱩᱵᱟᱦᱩ ᱵᱟᱭ ᱢᱤᱞᱟᱹᱣ ᱫᱟᱲᱮᱭᱟᱜᱼᱟ, ᱢᱮᱱᱠᱷᱟᱱ ᱴᱷᱤᱠ ᱱᱚᱣᱟ ᱴᱟᱭᱤᱯ ᱠᱟᱱᱟ᱾ ᱢᱮᱱᱠᱷᱟᱱ ᱱᱚᱣᱟ ᱛᱚ ᱱᱟᱜ ᱚᱠᱚᱭ ᱦᱚᱸ, ᱩᱱᱠᱩ ᱦᱚᱸ ᱡᱮ ᱩᱱᱠᱩ ᱡᱟᱦᱟᱸ ᱠᱚ ᱞᱟᱹᱭ ᱮᱫᱟ ᱡᱮ ᱱᱩᱱᱟᱹᱜ ᱠᱳᱴᱤ ᱵᱚᱪᱷᱚᱨ ᱢᱟᱲᱟᱝ ᱠᱷᱚᱱ ᱱᱚᱝᱠᱟ ᱠᱟᱛᱮ ᱛᱮᱭᱟᱨ ᱟᱠᱟᱱᱟ, ᱚᱱᱟ ᱦᱚᱸ ᱢᱟᱱᱮ ᱯᱷᱩᱞᱯᱷᱤᱞ ᱫᱚ ᱵᱟᱝ, ᱩᱱᱠᱩ ᱢᱤᱫᱴᱟᱝ ᱚᱱᱩᱢᱟᱱ ᱮᱫᱟ ᱠᱚ, ᱚᱱᱩᱢᱟᱱ ᱠᱟᱛᱮ ᱱᱚᱣᱟ ᱠᱟᱛᱮ ᱱᱚᱝᱠᱟ ᱠᱟᱛᱮ ᱡᱤᱵᱽ ᱠᱚ ᱥᱨᱤᱥᱴᱤ ᱫᱟᱲᱮᱭᱟᱜᱼᱟ, ᱱᱚᱣᱟ ᱠᱚᱠᱚ ᱞᱟᱹᱭ ᱦᱚᱪᱚ ᱟᱠᱟᱫᱟ᱾ ᱴᱷᱤᱠ ᱟᱵᱚ ᱦᱚᱸ ᱟᱵᱚ ᱦᱚᱸ ᱚᱱᱟ ᱠᱟᱛᱷᱟ ᱜᱮᱵᱚᱱ ᱞᱟᱹᱭ ᱦᱚᱪᱚᱭᱮᱫᱟ᱾ ᱚᱸᱰᱮ ᱠᱷᱚᱱ ᱠᱚ ᱞᱟᱹᱭᱟ ᱡᱮ ᱯᱳᱭᱞᱳ ᱡᱤᱵᱽ ᱫᱚ ᱫᱟᱜ ᱠᱷᱚᱱ ᱛᱮᱭᱟᱨ ᱞᱮᱱᱟ᱾ ᱴᱷᱤᱠ ᱟᱵᱚ ᱦᱚᱸ ᱱᱚᱰᱮ ᱦᱚᱸ ᱫᱟᱜ ᱨᱮᱱᱟᱜ ᱢᱤᱫᱴᱟᱝ ᱠᱟᱛᱷᱟ ᱢᱮᱱᱟᱜ ᱟᱠᱟᱫᱟ, ᱫᱟᱜ ᱠᱷᱚᱱ ᱜᱮ ᱦᱩᱭᱩᱜ ᱠᱟᱱᱟ᱾ ᱱᱚᱜᱼᱚᱭ ᱡᱮ ᱱᱚᱜᱼᱚ ᱱᱟ ᱢᱟᱱᱮ ᱠᱟᱛᱷᱟ, ᱱᱚᱣᱟ ᱫᱚ ᱢᱟᱱᱮ ᱵᱟᱠᱚ ᱤᱭᱟᱹ ᱫᱟᱲᱮᱭᱟᱜᱼᱟ, ᱠᱷᱚᱱᱰᱚᱱ ᱫᱟᱲᱮᱭᱟᱜᱼᱟ ᱡᱮ ᱱᱚᱣᱟ ᱫᱚ ᱮᱴᱟᱜ ᱵᱟᱝ ᱠᱟᱱᱟ, ᱚᱡᱩᱠᱛᱤ ᱠᱟᱱᱟ ᱢᱮᱱᱛᱮ᱾ ᱮᱠᱫᱚᱢ᱾ ᱥᱮ ᱪᱮᱫ ᱞᱮᱠᱟ? ᱮᱠᱫᱚᱢ, ᱮᱠᱫᱚᱢ, ᱮᱠᱫᱚᱢ ᱡᱚᱛᱷᱟᱛ᱾ ᱟᱫᱚ ᱚᱡᱤᱛ ᱵᱟᱹᱵᱩ ᱦᱚᱸ ᱞᱟᱭᱤᱱ ᱨᱮ ᱢᱮᱱᱟᱭ ᱛᱟᱵᱚᱱᱟ ᱛᱚ, ᱚᱡᱤᱛ ᱵᱟᱹᱵᱩ? ᱢᱟ ᱟᱫᱚ ᱚᱡᱤᱛ ᱵᱟᱹᱵᱩ, ᱪᱮᱫ ᱠᱚ ᱠᱩᱠᱞᱤ ᱛᱮᱱᱟᱜ? ᱩᱱᱤ ᱡᱚᱢᱥᱤᱢ ᱪᱮᱫᱟᱜ ᱦᱮᱡ ᱠᱟᱱᱟ, ᱚᱱᱟ ᱠᱟᱛᱷᱟ ᱠᱩᱠᱞᱤ ᱫᱚᱦᱚ ᱞᱮᱫ ᱛᱟᱦᱮᱸᱫ, ᱟᱫᱚ ᱤᱧ ᱢᱟ ᱞᱟᱦᱟ ᱨᱤᱧ ᱞᱟᱹᱭ ᱜᱚᱫ ᱠᱮᱫᱟ᱾ ᱟᱫᱚ ᱛᱟᱭᱚᱢ ᱫᱟᱨᱟᱢ ᱚᱱᱠᱟ ᱜᱮᱵᱚᱱ ᱢᱩᱪᱟᱹᱫ ᱫᱷᱟᱹᱨᱤᱡ ᱜᱮᱵᱚᱱ ᱜᱟᱯᱟᱞ ᱢᱟᱨᱟᱣ ᱤᱫᱤᱜᱼᱟ᱾ ᱢᱟᱱᱮ ᱡᱟᱦᱟᱸ ᱵᱤᱱᱛᱤ ᱨᱮᱱᱟᱜ ᱫᱷᱟᱨᱟᱵᱟᱦᱤᱠᱚᱛᱟ ᱛᱤᱦᱤᱧ ᱡᱮᱢᱚᱱ ᱦᱟᱺᱰᱤ ᱫᱷᱟᱹᱨᱤᱡ ᱪᱟᱞᱟᱣ ᱟᱠᱟᱱ ᱛᱟᱵᱚᱱᱟ ᱦᱟᱸᱜ, ᱡᱮ ᱯᱤᱞᱪᱩ ᱦᱟᱲᱟᱢ ᱯᱤᱞᱪᱩ ᱵᱩᱲᱦᱤ ᱱᱚᱝᱠᱟ ᱦᱟᱺᱰᱤ ᱛᱮ ᱵᱩᱞ ᱠᱟᱛᱮ ᱱᱚᱝᱠᱟ ᱢᱤᱫᱴᱟᱝ ᱩᱱᱠᱤᱱᱟᱜ ᱡᱟᱦᱟᱸ ᱢᱤᱞᱚᱱ ᱦᱩᱭᱱᱟ, ᱦᱮᱸ, ᱤᱱᱟᱹᱜ ᱫᱷᱟᱹᱨᱤᱡ ᱜᱟᱞᱢᱟᱨᱟᱣ ᱛᱟᱵᱚᱱ ᱦᱟᱸᱜ ᱛᱮᱦᱮᱧ ᱫᱚ᱾ ᱮᱨᱯᱚᱨ ᱱᱚᱣᱟ ᱛᱟᱭᱚᱢ ᱟᱨᱚ ᱫᱟᱨᱟᱢ ᱦᱟᱺᱰᱤ, ᱟᱨᱚ ᱦᱟᱺᱰᱤ ᱪᱮᱫᱟᱜ ᱟᱫᱚ ᱵᱟᱵᱚᱱ ᱧᱩᱭᱟ, ᱚᱱᱟ ᱦᱚᱸ ᱢᱮᱱᱟᱜ ᱛᱟᱵᱚᱱᱟ ᱛᱟᱭᱚᱢ ᱫᱟᱨᱟᱢ ᱨᱮ᱾ ᱚᱱᱟ ᱞᱤᱴᱟᱹᱭ ᱵᱟᱪᱚᱠ ᱠᱟᱱᱟ᱾ ᱴᱷᱤᱠ, ᱴᱷᱤᱠ, ᱴᱷᱤᱠ᱾ ᱦᱮᱸ᱾ ᱟᱫᱚ ᱥᱤᱢ ᱨᱮᱱᱟᱜ ᱟᱨ ᱢᱤᱫᱴᱟᱝ ᱛᱚᱛᱛᱷᱚ, ᱡᱚᱢᱥᱤᱢ ᱵᱤᱱᱛᱤ ᱨᱮᱱᱟᱜ ᱢᱤᱫᱴᱟᱝ, ᱡᱚᱢᱥᱤᱢ ᱨᱮᱱᱟᱜ ᱢᱤᱫᱴᱟᱝ ᱠᱟᱛᱷᱟᱧ ᱛᱚᱛᱛᱷᱚᱧ ᱟᱹᱜᱩᱣᱟᱜ ᱠᱟᱱᱟ ᱚᱱᱟ ᱨᱮ ᱛᱟᱞᱟᱨᱮ᱾ ᱥᱤᱢ ᱛᱮᱜᱮ ᱡᱷᱚᱛᱚ ᱠᱟᱹᱢᱤ ᱦᱩᱭᱩᱜ ᱠᱟᱱ ᱛᱟᱵᱚᱱᱟ, ᱯᱨᱚᱛᱛᱮᱠᱴᱤ ᱵᱤᱥᱚᱭ᱾ ᱱᱚᱣᱟ ᱯᱚᱨᱚᱵᱚᱨᱛᱤ ᱠᱟᱞ ᱨᱮ ᱵᱤᱜᱽᱜᱟᱱ ᱠᱚᱦᱚᱸ ᱠᱚ, ᱠᱮᱞᱤᱯᱷᱳᱨᱱᱤᱭᱟ ᱵᱤᱥᱥᱚᱵᱤᱫᱽᱫᱟᱞᱚᱭ ᱠᱷᱚᱱᱟᱜ ᱢᱤᱫᱴᱟᱝ ᱨᱤᱥᱟᱨᱪ, ᱡᱤᱱ ᱛᱚᱛᱛᱚ ᱵᱤᱫ ᱠᱚ ᱱᱚᱣᱟ ᱠᱚ ᱨᱤᱥᱟᱨᱪ ᱠᱟᱫᱟ, ᱡᱟᱦᱟᱸ ᱨᱤᱥᱟᱨᱪ ᱯᱮᱯᱟᱨ ᱤᱧ ᱴᱷᱮᱱ ᱢᱮᱱᱟᱜᱼᱟ, 8 ᱯᱨᱤᱥᱴᱷᱟ ᱢᱮᱱᱟᱜᱼᱟ᱾ 2003 ᱥᱟᱞ ᱨᱮᱱᱟᱜ 7ᱩᱭ ᱚᱠᱴᱳᱵᱚᱨ ᱨᱮ ᱚᱱᱟ ᱛᱚᱛᱛᱷᱚ, ᱡᱤᱱ ᱛᱚᱛᱛᱚ ᱵᱤᱫ ᱠᱚ ᱩᱰᱩᱝ ᱠᱟᱫᱟ᱾ ᱰᱟᱨᱩᱞᱟᱜ ᱡᱟᱦᱟᱸ ᱤᱭᱟᱹ ᱯᱚᱫᱽᱫᱷᱚᱛᱤ, ᱢᱟᱱᱚᱵ ᱡᱤᱱ ᱥᱚᱵᱷᱚᱛᱟ ᱨᱮᱱᱟᱜ ᱡᱟᱦᱟᱸ ᱤᱭᱟᱹ ᱠᱚ ᱯᱟᱸᱡᱟᱭᱮᱫᱟ, ᱚᱱᱟᱨᱮ ᱡᱤᱱ ᱛᱚᱛᱛᱚ ᱵᱤᱫ ᱠᱚ ᱱᱚᱣᱟ ᱠᱚ ᱜᱟᱞᱢᱟᱨᱟᱣ ᱛᱩᱫ ᱠᱟᱫᱟ ᱡᱮ ᱢᱟᱹᱱᱢᱤᱭᱟᱜ ᱡᱤᱱ ᱫᱚ ᱢᱮᱱᱟᱜᱼᱟ ᱪᱮᱬᱮ ᱨᱮ᱾ ᱪᱮᱬᱮ ᱠᱷᱚᱱᱟᱜ ᱵᱮᱥ, ᱪᱮᱬᱮ ᱡᱟᱹᱛᱤᱭᱚ ᱢᱮᱱᱟᱜᱼᱟ᱾ ᱪᱮᱬᱮ ᱡᱟᱹᱛᱤᱭᱚ ᱢᱚᱫᱽᱫᱷᱮ ᱨᱮ ᱡᱷᱚᱛᱚ ᱠᱷᱚᱱᱟᱜ ᱵᱮᱥᱤ ᱱᱚᱣᱟ ᱡᱤᱱ ᱨᱮᱱᱟᱜ ᱢᱤᱞ ᱢᱮᱱᱟᱜᱼᱟ, ᱚᱱᱟ ᱫᱚ ᱦᱩᱭᱩᱜ ᱠᱟᱱᱟ ᱥᱤᱢ ᱨᱮ᱾ ᱥᱤᱢ ᱡᱟᱹᱛᱤᱭᱚ ᱪᱮᱬᱮ ᱨᱮ᱾ ᱥᱤᱢ ᱡᱟᱹᱛᱤᱭᱚ ᱪᱮᱬᱮ ᱢᱩᱫᱽᱨᱮ ᱡᱷᱚᱛᱚ ᱠᱷᱚᱱᱟᱜ ᱵᱮᱥᱤ ᱢᱤᱞ ᱢᱮᱱᱟᱜᱼᱟ, ᱚᱱᱟ ᱫᱚ ᱦᱩᱭᱩᱜ ᱠᱟᱱᱟ ᱤᱱᱰᱤᱭᱟᱱ ᱯᱷᱟᱣᱩᱞ ᱨᱮ, ᱢᱟᱱᱮ ᱤᱱᱰᱤᱭᱟᱱ ᱥᱤᱢ ᱥᱟᱺᱰᱤ ᱨᱮ᱾ ᱥᱤᱢ, ᱦᱮᱸ, ᱦᱮᱸ᱾ ᱴᱷᱤᱠ ᱟᱪᱷᱮ? ᱦᱮᱸ, ᱦᱮᱸ᱾ ᱥᱤᱢ ᱥᱟᱺᱰᱤ 60% ᱢᱮᱱᱟᱜᱼᱟ, ᱟᱨ ᱢᱟᱝᱠᱤ ᱡᱟᱛᱤᱭᱚ ᱥᱮ ᱵᱟᱱᱚᱨ ᱡᱟᱛᱤᱭᱚ ᱢᱟᱛᱨᱚ 18%, 18% ᱢᱮᱱᱟᱜᱼᱟ᱾ ᱛᱟᱦᱞᱮ ᱱᱚᱜᱼᱚᱭ ᱡᱮ ᱥᱤᱢ ᱫᱚ ᱤᱭᱟᱹ ᱨᱮ ᱢᱮᱱᱟᱜᱼᱟ, ᱥᱤᱢ ᱨᱮᱱᱟᱜ ᱡᱟᱦᱟᱸ ᱡᱤᱱ ᱢᱮᱱᱟᱜᱼᱟ, ᱚᱱᱟ ᱫᱚ ᱥᱤᱢ ᱪᱟᱞᱟᱜᱼᱟ᱾ ᱦᱚᱸᱜᱼᱚᱭ ᱡᱟᱦᱟᱸ ᱢᱤᱫᱴᱟᱝ ᱥᱩᱱᱫᱚᱨ ᱠᱟᱛᱷᱟᱢ ᱞᱟᱹᱭ ᱠᱮᱫᱟ ᱡᱮ ᱦᱚᱸᱜᱼᱚ ᱱᱟ ᱡᱤᱱ ᱨᱮᱱᱟᱜ ᱵᱮᱯᱟᱨ, ᱱᱚᱣᱟ ᱫᱚ ᱵᱤᱜᱽᱜᱟᱱ ᱦᱚᱸ ᱵᱤᱵᱚᱨᱛᱚᱱ ᱵᱟᱫ ᱨᱮ ᱤᱱᱟᱹ ᱠᱟᱛᱷᱟ ᱜᱮᱛᱚ ᱞᱟᱹᱭ ᱫᱟᱭ᱾ ᱡᱮ ᱦᱮᱸ, ᱟᱪᱪᱷᱟ, ᱱᱚᱣᱟ ᱡᱤᱱ ᱛᱚᱛᱛᱚ ᱨᱮᱱᱟᱜ ᱡᱟᱦᱟᱸ ᱤᱭᱟᱹ ᱛᱮᱫ ᱢᱮᱱᱟᱜᱼᱟ ᱤᱧ ᱴᱷᱮᱡ, ᱚᱱᱟ ᱡᱟᱦᱟᱸ ᱩᱰᱩᱝ ᱞᱮᱱ ᱫᱚ, ᱦᱮᱸ᱾ ᱜᱚᱵᱮᱥᱚᱱᱟ ᱛᱚᱛᱛᱚ, ᱚᱱᱟ ᱤᱧ ᱵᱷᱮᱡᱟᱭᱟ ᱟᱵᱚᱣᱟᱜ ᱱᱚᱣᱟ ᱜᱨᱩᱯ ᱨᱮ, ᱴᱷᱤᱠ ᱟᱪᱷᱮ? ᱛᱟᱦᱞᱮ ᱠᱷᱟᱱ ᱱᱚᱣᱟ ᱟᱵᱚᱣᱟᱜ ᱡᱟᱦᱟᱸ ᱜᱟᱞᱢᱟᱨᱟᱣᱴᱟᱜ ᱱᱤᱛᱚᱜ ᱫᱚ ᱦᱟᱺᱰᱤ ᱦᱟᱹᱵᱤᱡ ᱦᱮᱡ ᱠᱟᱱᱟ, ᱛᱚ ᱱᱚᱣᱟ ᱱᱮᱠᱥᱴ, ᱢᱟᱱᱮ ᱫᱚᱥᱟᱨ ᱯᱟᱨᱴ ᱨᱮ ᱟᱨᱚ ᱪᱮᱫ ᱪᱤᱠᱟᱹᱭᱮᱱᱟ, ᱛᱟᱨᱯᱚᱨᱮ ᱱᱟᱜ ᱪᱮᱫ ᱦᱩᱭᱱᱟ, ᱚᱱᱟᱴᱟᱜ ᱠᱚ ᱟᱸᱡᱚᱢᱟ ᱱᱟᱦᱟᱜ᱾